ᱥᱟᱱᱟᱢ ᱠᱚ ᱡᱚᱦᱟᱨ᱾ ᱤᱧ ᱵᱚᱥᱚᱱᱛᱚ ᱥᱚᱨᱮᱱ ᱟᱨ ᱟᱯᱮ ᱯᱮ ᱧᱮᱞᱮᱫᱼᱟ ᱟᱹᱫᱤᱢ ᱱᱤᱭᱩᱡᱽ᱾ ᱛᱮᱦᱮᱧ ᱢᱤᱫ ᱜᱟᱞᱚᱪ ᱵᱚ ᱜᱟᱞᱚᱪᱟ, ᱡᱟᱦᱟᱸ ᱫᱚ ᱱᱮ ᱦᱟᱹᱞᱤ ᱜᱮ ᱜᱚᱢᱦᱟ ᱯᱟᱨᱟᱵᱽ ᱯᱟᱨᱚᱢ ᱟᱠᱟᱱᱟ, ᱡᱟᱦᱟᱸ ᱜᱚᱢᱦᱟ ᱯᱟᱨᱟᱵᱽ ᱨᱮ ᱪᱮ ᱟᱵᱚ ᱟᱹᱫᱤᱢ ᱠᱚ ᱥᱟᱱᱛᱟᱲ ᱠᱚ ᱜᱚᱢᱦᱟ ᱯᱟᱨᱟᱵᱽ ᱫᱚ ᱠᱚᱢ, ᱡᱟᱹᱥᱛᱤ ᱠᱟᱭᱛᱮ ᱨᱟᱠᱷᱤ ᱯᱟᱨᱟᱵᱽ ᱠᱚ ᱢᱟᱱᱟᱣᱮᱫᱼᱟ᱾ ᱚᱱᱟ ᱨᱟᱠᱷᱤ ᱯᱟᱨᱟᱵᱽ ᱨᱮᱭᱟᱜ ᱪᱮ ᱜᱚᱢᱦᱟ ᱯᱟᱨᱟᱵᱽ ᱨᱮᱭᱟᱜ ᱫᱤᱥ ᱦᱩᱫᱤᱥ ᱵᱟᱲᱟᱭ ᱞᱟᱹᱜᱤᱫ ᱟᱵᱚ ᱥᱟᱶᱛᱮ ᱛᱮᱦᱮᱧ ᱢᱤᱫ ᱯᱮᱲᱟ ᱡᱚᱲᱟᱣ ᱢᱮᱱᱟᱭᱟ, ᱡᱟᱦᱟᱸᱭ ᱫᱚ ᱢᱤᱫ ᱧᱩᱛᱩᱢᱟᱱ ᱚᱱᱚᱞᱤᱭᱟᱹ ᱥᱟᱶᱛᱮ ᱥᱩᱥᱟᱹᱨᱤᱭᱟᱹ ᱜᱚᱢᱠᱮ ᱢᱚᱦᱮᱥᱣᱚᱨ ᱥᱚᱨᱮᱱ ᱛᱤᱠᱤᱱ᱾ ᱟᱪᱪᱷᱟ ᱜᱚᱢᱠᱮ, ᱢᱟᱥᱮ ᱟᱹᱵᱤᱱ ᱞᱟᱹᱭ ᱵᱤᱱ, ᱟᱵᱚᱣᱟᱜ ᱱᱚᱣᱟ ᱜᱚᱢᱦᱟ ᱯᱟᱨᱟᱵᱽ ᱫᱚ ᱪᱮᱫ ᱠᱟᱱᱟ? ᱚᱱᱟ ᱤᱫᱤ ᱠᱟᱛᱮ ᱱᱟᱥᱮᱱᱟᱜ ᱟᱹᱵᱤᱱ ᱵᱤᱱ ᱞᱟᱹᱭ ᱧᱚᱜᱟ, ᱛᱟᱨᱯᱚᱨᱮ ᱦᱟᱱᱛᱮ ᱞᱟᱝ ᱥᱮᱱᱚᱜᱼᱟ᱾ ᱫᱤᱥᱚᱢ ᱡᱟᱠᱟᱛ ᱨᱤᱱ ᱥᱟᱱᱟᱢ ᱥᱟᱱᱛᱟᱲ ᱵᱚᱭᱦᱟ ᱢᱤᱥᱤ ᱠᱚ, ᱤᱧᱟᱹᱜ ᱞᱟᱥᱟᱬᱦᱮᱫ ᱡᱚᱦᱟᱨ᱾ ᱛᱚ, ᱛᱮᱦᱮᱧ ᱟᱵᱚ ᱜᱚᱢᱦᱟ ᱯᱚᱨᱚᱵᱽ ᱤᱫᱤ ᱠᱟᱛᱮ ᱱᱚᱣᱟ ᱟᱹᱫᱤᱢ ᱡᱩᱢᱤᱫ ᱯᱟᱦᱴᱟ ᱠᱷᱚᱱ ᱟᱹᱞᱤᱧ ᱠᱚ ᱱᱮᱦᱚᱨ ᱟᱠᱟᱫ ᱞᱤᱧᱟ᱾ ᱚᱱᱟ ᱠᱷᱟᱹᱛᱤᱨ ᱱᱚᱣᱟ ᱵᱟᱵᱚᱛ ᱛᱮ ᱢᱤᱫ ᱵᱟᱨ ᱯᱚᱫ ᱞᱤᱧ ᱞᱟᱹᱭᱟ᱾ ᱡᱟᱦᱟᱸ ᱛᱤᱱᱟᱹᱜ ᱞᱤᱧ ᱧᱮᱞ ᱟᱠᱟᱫᱼᱟ, ᱡᱟᱦᱟᱸ ᱛᱤᱱᱟᱹᱜ ᱞᱤᱧ ᱵᱟᱰᱟᱭ ᱟᱠᱟᱫᱼᱟ, ᱚᱱᱟ ᱠᱚᱜᱮ ᱴᱷᱟᱹᱣᱠᱟᱹ ᱥᱟᱺᱦᱤᱡ ᱞᱤᱧ ᱞᱟᱹᱭᱟ᱾ ᱚᱱᱟ ᱠᱚ ᱟᱯᱮ ᱥᱟᱱᱟᱢ ᱠᱚ ᱟᱸᱡᱚᱢ ᱥᱟᱸᱜᱮᱭᱟᱯᱮ ᱢᱮᱱᱛᱮ ᱟᱹᱞᱤᱧᱟᱜ ᱟᱸᱥ᱾ ᱛᱚ, ᱱᱤᱛᱚᱜ ᱵᱚᱱ ᱧᱮᱞᱟ ᱜᱚᱢᱦᱟ ᱯᱟᱨᱟᱵᱽ᱾ ᱜᱚᱢᱦᱟ ᱯᱟᱨᱟᱵᱽ ᱫᱚ ᱟᱵᱚ ᱵᱚᱪᱷᱚᱨ ᱨᱮ, ᱢᱤᱫ ᱥᱮᱨᱢᱟ ᱨᱮ ᱡᱟᱦᱟᱸ ᱛᱤᱱᱟᱹᱝ ᱯᱟᱨᱟᱵᱽ ᱢᱮᱱᱟᱜᱼᱟ, ᱚᱱᱟ ᱠᱚ ᱠᱚᱫᱚ ᱡᱷᱚᱛᱚ ᱥᱮᱨᱣᱟ ᱞᱮᱠᱟᱱ ᱯᱟᱨᱟᱵᱽ ᱠᱟᱱᱟ᱾ ᱢᱮᱱᱠᱷᱟᱱ ᱱᱚᱣᱟ ᱜᱚᱢᱦᱟ ᱯᱟᱨᱟᱵᱽ ᱫᱚ ᱟᱵᱚ ᱥᱮᱨᱣᱟ ᱵᱚᱸᱜᱟ ᱵᱩᱨᱩ ᱞᱮᱠᱟᱱ ᱯᱟᱨᱟᱵᱽ ᱫᱚ ᱵᱟᱝ ᱠᱟᱱᱟ᱾ ᱱᱚᱣᱟ ᱫᱚ ᱢᱤᱫ ᱞᱮᱠᱟᱛᱮ ᱧᱮᱞ ᱞᱮᱠᱷᱟᱱ ᱡᱚᱢ ᱡᱤᱨᱟᱹᱣ ᱯᱟᱨᱟᱵᱽ ᱠᱟᱱᱟ᱾ ᱱᱚᱣᱟ ᱫᱚ ᱡᱚᱢ ᱡᱤᱨᱟᱹᱣ ᱯᱟᱨᱟᱵᱽ ᱠᱟᱱᱟ᱾ ᱪᱟᱥ ᱠᱨᱤᱥᱤ ᱵᱟᱹᱫᱽ ᱠᱷᱮᱛ ᱨᱮ ᱠᱟᱹᱢᱤ ᱠᱟᱛᱮ ᱦᱚᱲ ᱥᱟᱱᱟᱢᱟᱜ ᱠᱚ ᱥᱟᱭ ᱪᱟᱵᱟ ᱠᱟᱛᱮ ᱢᱤᱫ ᱰᱚᱸᱰᱮᱠ ᱠᱚ ᱡᱤᱨᱟᱹᱜᱼᱟ᱾ ᱤᱱᱟᱹ ᱦᱤᱞᱳᱜ ᱫᱚ ᱠᱩᱱᱟᱹᱢᱤ ᱯᱟᱲᱟᱣ ᱠᱚᱜᱼᱟ᱾ ᱚᱱᱟ ᱠᱩᱱᱟᱹᱢᱤ ᱫᱤᱱ ᱨᱮᱜᱮ ᱱᱚᱣᱟ ᱜᱚᱢᱦᱟ ᱯᱟᱨᱟᱵᱽ ᱫᱚ ᱦᱩᱭᱩᱜᱼᱟ᱾ ᱜᱚᱢᱦᱟ ᱯᱟᱨᱟᱵᱽ ᱫᱚ ᱪᱷᱟᱹᱛᱤᱠ ᱠᱚᱦᱚᱸ, ᱪᱷᱟᱹᱛᱤᱠ ᱯᱟᱴᱷᱚᱠ ᱦᱚᱸ ᱱᱚᱣᱟ ᱜᱚᱢᱦᱟ ᱯᱟᱨᱟᱵᱽ ᱫᱚᱠᱚ ᱢᱟᱱᱟᱣᱮᱫᱼᱟ᱾ ᱢᱮᱱᱠᱷᱟᱱ ᱩᱱᱠᱩ ᱫᱚ ᱟᱨ ᱢᱤᱫᱴᱟᱝ ᱨᱟᱹᱠᱷᱤ ᱯᱟᱨᱟᱵᱽ ᱦᱚᱸᱠᱚ ᱢᱟᱱᱟᱣᱮᱫᱼᱟ᱾ ᱟᱨ ᱟᱵᱚ ᱠᱷᱮᱨᱣᱟᱲ ᱠᱚᱫᱚ ᱟᱵᱚᱣᱟᱜ ᱫᱚ ᱜᱚᱢᱦᱟ ᱯᱟᱨᱟᱵᱽ ᱜᱮ ᱠᱟᱱᱟ, ᱢᱮᱱᱠᱷᱟᱱ ᱨᱟᱹᱠᱷᱤ ᱯᱟᱨᱟᱵᱽ ᱫᱚ ᱵᱟᱝ ᱠᱟᱱᱟ᱾ ᱜᱚᱢᱦᱟ ᱨᱮᱫᱚ ᱜᱚᱢᱠᱮ ᱪᱮᱫ ᱪᱮᱫ ᱵᱚ ᱪᱤᱠᱟᱹᱭᱟ? ᱜᱚᱢᱦᱟ ᱯᱟᱨᱟᱵᱽ ᱨᱮᱫᱚ ᱪᱮᱫ ᱪᱮᱫ ᱞᱮᱠᱟ ᱵᱚ ᱪᱤᱠᱟᱹᱭᱟ, ᱚᱠᱟ ᱞᱮᱠᱟ ᱯᱟᱨᱟᱵᱽ ᱵᱚ ᱢᱟᱱᱟᱣᱟ, ᱚᱱᱟ ᱠᱟᱹᱡ ᱵᱤᱥᱲᱤ ᱠᱟᱛᱮᱫ ᱵᱤᱱ ᱞᱟᱹᱭ ᱧᱚᱜᱟ᱾ ᱜᱚᱢᱦᱟ ᱯᱟᱨᱟᱵᱽ, ᱜᱚᱢᱦᱟ ᱢᱮᱱ ᱞᱮᱠᱷᱟᱱ ᱫᱚ, ᱟᱫᱚ ᱟᱹᱞᱤᱧᱟᱜ ᱵᱩᱡᱷᱟᱹᱣ ᱛᱮ, ᱜᱚᱢᱦᱟ, ᱜᱚ ᱢᱟᱦᱟ, ᱜᱚᱜᱚ ᱫᱚ ᱢᱤᱫ ᱞᱮᱠᱟᱛᱮ ᱟᱭᱳ ᱵᱚᱱ ᱢᱮᱱᱟ, ᱟᱨ ᱱᱚᱝᱠᱟ ᱜᱚᱜᱚ ᱫᱚ ᱟᱭᱳ ᱦᱚᱸ ᱜᱚᱜᱚᱢ ᱠᱚ ᱦᱚᱦᱚ ᱟᱠᱚ ᱜᱮᱭᱟ᱾ ᱜᱚᱜᱚ ᱢᱟᱦᱟ ᱠᱷᱚᱱ ᱜᱮ ᱜᱚᱢᱦᱟ ᱦᱩᱭ ᱠᱟᱱᱟ ᱢᱮᱱᱛᱮ ᱟᱹᱞᱤᱧᱟᱜ ᱵᱩᱡᱷᱟᱹᱣ ᱛᱮᱫᱚ᱾ ᱱᱚᱣᱟ ᱜᱚᱢᱦᱟ ᱯᱟᱨᱟᱵᱽ ᱫᱚ ᱡᱟᱦᱟᱸ ᱦᱤᱞᱳᱜ ᱠᱩᱱᱟᱹᱢᱤ ᱦᱩᱭᱩᱜᱼᱟ, ᱚᱱᱟ ᱢᱟᱲᱟᱝ ᱦᱤᱞᱳᱜ ᱧᱤᱫᱟᱹ ᱟᱸᱜᱟ ᱞᱮᱱᱠᱷᱟᱱ ᱥᱤᱢ ᱨᱟᱜ ᱛᱮ ᱩᱱᱠᱩ ᱫᱚ ᱟᱵᱚ ᱥᱟᱱᱛᱟᱲ ᱦᱚᱯᱚᱱ ᱠᱚᱫᱚ ᱵᱩᱨᱩ ᱠᱚ ᱪᱟᱞᱟᱜᱼᱟ᱾ ᱵᱩᱨᱩ ᱪᱟᱞᱟᱣ ᱠᱟᱛᱮ ᱛᱤᱨᱤᱞ ᱠᱚ, ᱛᱤᱨᱤᱞ ᱰᱟᱹᱨ, ᱟᱵᱚ ᱥᱚᱥᱚ ᱰᱟᱹᱨ, ᱠᱟᱨᱜᱟᱞᱮ ᱰᱟᱹᱨ ᱠᱚ, ᱱᱚᱣᱟ ᱠᱚ ᱥᱤᱢ ᱨᱟᱜ ᱛᱮᱠᱚ ᱢᱟᱜ ᱟᱹᱜᱩᱭᱟ᱾ ᱢᱟᱜ ᱟᱹᱜᱩ ᱠᱟᱛᱮ ᱵᱟᱹᱫᱽ ᱠᱷᱮᱛ ᱨᱮᱠᱚ ᱵᱤᱫᱟ᱾ ᱚᱱᱟ ᱥᱟᱶᱛᱮ ᱥᱚᱥᱚ ᱰᱟᱹᱨ ᱠᱚ ᱡᱟᱦᱟᱸ ᱠᱚ ᱢᱟᱜ ᱟᱹᱜᱩ ᱠᱟᱜᱼᱟ, ᱚᱱᱟ ᱠᱚᱫᱚ ᱥᱟᱛᱮ ᱠᱚᱨᱮ ᱠᱚ ᱨᱮᱵᱮᱫᱟ ᱟᱨ ᱚᱲᱟᱜ ᱪᱷᱟᱴᱠᱟ ᱨᱮᱠᱚ ᱨᱮᱵᱮᱫᱟ᱾ ᱨᱮᱵᱮᱫ ᱦᱩᱭ ᱛᱟᱭᱚᱢ ᱟᱵᱚᱨᱮᱱ ᱜᱟᱹᱭ ᱠᱚ, ᱢᱤᱦᱩ ᱠᱚ ᱡᱟᱦᱟᱸ ᱢᱮᱱᱟᱜ ᱠᱚᱣᱟ, ᱰᱟᱹᱝᱨᱤ ᱠᱚ ᱛᱟᱵᱚᱱ ᱢᱮᱱᱟᱜ ᱠᱚᱣᱟ, ᱩᱱᱠᱩ ᱠᱚ ᱫᱮᱨᱮᱧ ᱨᱮ ᱥᱩᱱᱩᱢ ᱠᱚ ᱚᱡᱚᱜ ᱟᱠᱚᱣᱟ᱾ ᱫᱮᱨᱮᱧ ᱨᱮ ᱥᱩᱱᱩᱢ ᱚᱡᱚᱜ ᱛᱟᱭᱚᱢ ᱩᱱᱠᱩ ᱢᱤᱫ ᱞᱮᱠᱟ ᱨᱟᱱ ᱠᱚ ᱮᱢᱟ ᱠᱚᱣᱟ᱾ ᱩᱱᱠᱩ ᱦᱚᱸ ᱠᱟᱹᱢᱤ ᱞᱟᱸᱜᱟ ᱠᱟᱛᱮ ᱤᱱᱟᱹ ᱫᱤᱱ ᱫᱚ ᱦᱟᱸᱜ ᱠᱚ ᱡᱤᱨᱟᱹᱜ ᱠᱟᱱᱟ᱾ ᱡᱤᱨᱟᱹᱜ ᱠᱟᱱ ᱠᱷᱟᱹᱛᱤᱨ ᱚᱱᱟ ᱩᱱᱠᱩ ᱡᱟᱦᱟᱸ ᱟᱜᱟᱢ ᱫᱤᱱ ᱨᱮ ᱵᱮᱢᱟᱨ ᱟᱡᱟᱨ ᱠᱚ ᱟᱞᱚ ᱧᱟᱢ ᱠᱚᱢᱟ, ᱵᱮᱢᱟᱨ ᱠᱚ, ᱠᱷᱩᱨᱟᱹ ᱠᱚ, ᱱᱚᱝᱠᱟᱱᱟᱜ ᱠᱚ ᱟᱞᱚ ᱧᱟᱢ ᱠᱚ ᱠᱷᱟᱹᱛᱤᱨ ᱩᱱᱠᱩ ᱦᱚᱸ ᱢᱤᱫ ᱞᱮᱠᱟᱛᱮ ᱨᱟᱱ ᱠᱚ ᱮᱢᱟ ᱠᱚᱣᱟ᱾ ᱥᱟᱨᱡᱚᱢ ᱥᱟᱠᱟᱢ ᱨᱮ ᱵᱩᱞᱩᱝ, ᱨᱟᱹᱥᱩᱱ, ᱯᱮᱸᱭᱟᱡᱽ, ᱞᱚᱴᱚ, ᱢᱟᱛᱠᱚᱢ, ᱱᱚᱣᱟ ᱠᱚ ᱨᱤᱫ, ᱱᱚᱣᱟ ᱠᱚ ᱨᱮᱫ ᱠᱟᱛᱮ ᱩᱱᱠᱩ ᱠᱚ ᱟᱡᱚ ᱟᱠᱚᱣᱟ᱾ ᱤᱱᱟᱹ ᱛᱟᱭᱚᱢ ᱟᱹᱛᱩ ᱫᱤᱥᱚᱢ ᱨᱮ ᱦᱟᱸᱜ ᱜᱚᱢᱦᱟ ᱯᱟᱨᱟᱵᱽ ᱠᱩᱱᱟᱹᱢᱤ ᱠᱟᱱ ᱨᱮᱦᱚᱸ, ᱟᱵᱚ ᱢᱟ ᱦᱟᱸᱜ ᱠᱩᱱᱟᱹᱢᱤ ᱫᱤᱱ ᱞᱮᱠᱟᱱ ᱡᱟᱭᱜᱟ ᱨᱮ, ᱥᱚᱢᱚᱭ ᱨᱮᱜᱮ, ᱚᱠᱛᱚ ᱨᱮᱜᱮ ᱟᱵᱚᱣᱟᱜ ᱯᱚᱨᱚᱵᱽ ᱯᱩᱱᱟᱹᱭ ᱦᱚᱸ ᱯᱟᱲᱟᱜᱼᱟ᱾ ᱚᱱᱟ ᱫᱤᱱ ᱫᱚ ᱟᱵᱚ ᱫᱚ ᱡᱤᱞ ᱠᱚᱦᱚᱸ ᱵᱚᱱ ᱡᱚᱢ ᱜᱮᱭᱟ᱾ ᱟᱹᱛᱩ ᱫᱤᱥᱚᱢ ᱠᱷᱚᱱ ᱡᱟᱦᱟᱸ ᱠᱚᱨᱮ ᱥᱩᱠᱨᱤ ᱠᱚ, ᱥᱤᱢ ᱠᱚ, ᱢᱮᱨᱚᱢ ᱠᱚᱠᱚ ᱜᱚᱡ ᱠᱚᱣᱟ, ᱚᱱᱟ ᱠᱷᱚᱱ ᱡᱤᱞ ᱠᱚ ᱟᱹᱜᱩᱭᱟ᱾ ᱡᱤᱞ ᱟᱹᱜᱩ ᱠᱟᱛᱮ ᱠᱚ ᱡᱚᱢ ᱧᱩᱭᱟ, ᱩᱛᱩ ᱫᱟᱠᱟᱭᱟᱠᱚ᱾ ᱚᱱᱟ ᱥᱟᱶᱛᱮ ᱠᱟᱹᱢᱤ ᱡᱟᱦᱟᱸ ᱦᱮᱲᱦᱮᱫ ᱡᱚᱠᱷᱟ, ᱠᱟᱲᱦᱟᱱ ᱡᱚᱠᱷᱟ, ᱦᱮᱲᱦᱮᱫ ᱠᱚᱨᱮ ᱡᱚᱠᱷᱟ ᱡᱟᱦᱟᱸ ᱜᱚᱸᱜᱷᱟ ᱠᱚ, ᱠᱟᱴᱠᱚᱢ ᱠᱚ ᱵᱟᱹᱫᱽ ᱠᱚᱨᱮ ᱠᱷᱚᱱ ᱠᱚ ᱟᱹᱜᱩ ᱠᱟᱠᱚᱣᱟ, ᱩᱱᱠᱩ ᱠᱚᱦᱚᱸ ᱠᱚ ᱞᱮᱴᱚ ᱠᱚᱣᱟ ᱠᱚ, ᱯᱤᱴᱷᱟᱹ ᱠᱚᱣᱟ ᱠᱚ, ᱠᱟᱛᱮ ᱠᱚ ᱡᱚᱢ ᱧᱩᱭᱟ᱾ ᱟᱨ ᱚᱱᱟ ᱥᱟᱶᱛᱮ ᱟᱨᱦᱚᱸ ᱞᱟᱸᱜᱟ ᱦᱚᱲᱢᱚ ᱨᱮ ᱟᱨ ᱠᱟᱹᱴᱤᱡ ᱪᱩᱞᱩᱝ ᱵᱚᱸᱜᱟ ᱵᱩᱨᱩ ᱠᱚᱦᱚᱸ ᱱᱚᱣᱟ ᱯᱟᱨᱟᱵᱽ ᱠᱟᱱ ᱠᱷᱟᱹᱛᱤᱨ, ᱜᱚᱢᱦᱟ ᱫᱚ ᱟᱵᱚᱣᱟᱜ ᱯᱟᱨᱟᱵᱽ ᱠᱟᱱ ᱠᱷᱟᱹᱛᱤᱨ ᱩᱱᱠᱩ ᱦᱚᱸ ᱠᱤᱪᱷᱩ ᱠᱚ ᱟᱸᱥ ᱠᱚᱜᱼᱟ, ᱟᱸᱥ ᱠᱚ ᱫᱚᱦᱚ ᱠᱟᱜᱼᱟ᱾ ᱟᱨ ᱰᱷᱩᱞᱟᱹ ᱞᱟᱛᱟᱨ ᱠᱚᱨᱮ ᱦᱟᱺᱰᱤ ᱠᱚᱦᱚᱸ ᱠᱟᱹᱴᱤᱡ ᱵᱚᱱ ᱪᱚᱰᱚᱨ ᱟᱠᱚᱣᱟ, ᱚᱱᱟ ᱥᱟᱶᱛᱮ ᱚᱱᱟ ᱨᱟᱱ ᱞᱮᱠᱟ ᱚᱱᱟ ᱦᱚᱸᱠᱚ ᱪᱮᱯᱮᱡ ᱦᱟᱹᱴᱤᱧᱟ᱾ ᱱᱚᱝᱠᱟ ᱜᱮ ᱟᱵᱚᱣᱟᱜ ᱜᱚᱢᱦᱟ ᱯᱟᱨᱟᱵᱽ ᱫᱚᱠᱚ ᱢᱟᱱᱟᱣᱟ᱾ ᱟᱨ ᱥᱤᱸᱜᱟᱹᱲ ᱵᱮᱲᱟ ᱫᱚ ᱚᱠᱟ ᱞᱮᱜᱽ ᱨᱮᱭᱟᱜ ᱚᱦᱚᱬᱮ ᱵᱚᱱ ᱢᱮᱱᱟ, ᱚᱱᱟ ᱞᱟᱜᱽᱬᱮ, ᱞᱟᱜᱽᱬᱮ ᱫᱚ ᱥᱤᱸᱜᱟᱹᱲ ᱵᱮᱲᱟ ᱠᱚ ᱮᱱᱮᱡᱼᱟ᱾ ᱢᱤᱢᱤᱫᱴᱟᱝ ᱫᱤᱱ, ᱢᱤᱢᱤᱫᱴᱟᱝ ᱡᱟᱭᱜᱟ ᱨᱮ, ᱢᱤᱢᱤᱫᱴᱟᱝ ᱴᱚᱞᱟ ᱨᱮᱫᱚ ᱱᱚᱣᱟ ᱜᱚᱢᱦᱟ ᱯᱟᱨᱟᱵᱽ ᱨᱮᱜᱮ ᱟᱵᱚᱣᱟᱜ ᱢᱤᱫᱴᱟᱝ ᱠᱟᱨᱟᱢ ᱵᱚᱸᱜᱟ ᱦᱩᱭᱩᱜᱼᱟ, ᱚᱱᱟ ᱫᱚᱠᱚ ᱢᱮᱛᱟᱜᱼᱟ ᱰᱟᱺᱜᱩᱣᱟᱹ ᱠᱟᱨᱟᱢ᱾ ᱰᱟᱺᱜᱩᱣᱟᱹ ᱠᱟᱨᱟᱢ ᱠᱚ ᱮᱱᱮᱡᱼᱟ, ᱥᱤᱸᱜᱟᱹᱲ ᱵᱮᱲᱟ ᱨᱤᱸᱡᱷᱟᱹ ᱠᱚ ᱮᱱᱮᱡᱼᱟ᱾ ᱱᱚᱝᱠᱟᱱᱟᱜ ᱠᱟᱹᱢᱤ ᱦᱚᱨᱟ ᱢᱮᱱᱟᱜᱼᱟ᱾ ᱰᱟᱺᱜᱩᱣᱟᱹ ᱠᱟᱨᱟᱢ ᱫᱚ ᱢᱤᱫᱴᱟᱝ ᱱᱚᱝᱠᱟᱱ ᱠᱟᱱᱟ, ᱵᱟᱹᱫᱽ ᱠᱷᱮᱛ ᱨᱮ ᱡᱟᱦᱟᱸ ᱪᱟᱥ ᱟᱠᱟᱫᱼᱟ ᱵᱚᱱ ᱦᱩᱲᱩ, ᱚᱱᱟ ᱦᱚᱸ ᱵᱟᱞᱮ ᱜᱮᱭᱟ, ᱢᱟᱱᱮ ᱡᱩᱣᱟᱹᱱ ᱚᱠᱛᱚ ᱦᱟᱸᱜ ᱥᱮᱴᱮᱨᱚᱜ ᱠᱟᱱᱟ, ᱞᱮᱵᱮᱫᱚᱜ ᱠᱟᱱᱟ, ᱞᱮᱵᱮᱫᱮᱜᱼᱟᱭ᱾ ᱚᱱᱟ ᱵᱟᱹᱫᱽ ᱠᱷᱮᱛ ᱨᱮᱭᱟᱜ ᱪᱟᱥ, ᱠᱨᱤᱥᱤ ᱟᱠᱚ ᱦᱩᱲᱩ ᱥᱟᱞᱟᱜ ᱱᱟᱦᱟᱜ ᱟᱵᱚ ᱱᱩᱠᱩ ᱠᱩᱲᱤ ᱜᱤᱫᱽᱨᱟᱹ ᱠᱚᱲᱟ ᱜᱤᱫᱽᱨᱟᱹᱣᱟᱜ ᱡᱤᱣᱤ ᱢᱤᱫᱴᱟᱝ ᱡᱚᱲᱟᱣ ᱢᱮᱱᱟᱜᱼᱟ, ᱩᱱᱠᱩᱣᱟᱜ ᱡᱤᱣᱤ ᱦᱚᱸ ᱚᱱᱠᱟ ᱜᱮ ᱞᱮᱠᱟ ᱵᱷᱟᱹᱵᱤ ᱠᱟᱛᱮ ᱚᱱᱟ ᱰᱟᱺᱜᱩᱣᱟᱹ ᱠᱟᱨᱟᱢ, ᱩᱱᱤ ᱚᱠᱚᱭ ᱠᱟᱨᱟᱢ ᱵᱚᱸᱜᱟ ᱦᱟᱸᱜ ᱢᱮᱱᱟᱜ ᱠᱤᱱᱟ ᱵᱟᱨᱭᱟ, ᱩᱱᱠᱤᱱ ᱠᱚ ᱵᱚᱸᱜᱟ ᱵᱩᱨᱩ ᱟᱠᱚᱣᱟ ᱟᱨ ᱠᱚ ᱮᱱᱮᱡ ᱥᱮᱨᱮᱧᱟ᱾ ᱚᱱᱟ ᱢᱤᱫ ᱰᱟᱺᱜᱩᱣᱟᱹ ᱠᱟᱨᱟᱢ ᱟᱵᱚᱣᱟᱜ ᱥᱟᱶᱛᱟ ᱨᱮ ᱱᱚᱣᱟ ᱜᱚᱢᱦᱟ ᱯᱟᱨᱟᱵᱽ ᱨᱮ ᱚᱱᱟ ᱨᱮᱭᱟᱜ ᱞᱮᱠ ᱢᱮᱱᱟᱜᱼᱟ᱾ ᱚᱱᱟ ᱢᱤᱢᱤᱫᱴᱟᱝ ᱡᱟᱭᱜᱟ ᱠᱚᱨᱮ ᱫᱚ ᱱᱮᱛᱟᱨ ᱦᱚᱸ ᱚᱱᱟ ᱠᱚ ᱵᱚᱸᱜᱟ ᱵᱩᱨᱩᱜ ᱠᱟᱱᱟ ᱟᱨ ᱠᱚ ᱮᱱᱮᱡ ᱥᱮᱨᱮᱧᱟ᱾ ᱰᱟᱺᱜᱩᱣᱟᱹ ᱠᱟᱨᱟᱢ ᱫᱚ ᱦᱮᱸ, ᱞᱟᱹᱭ ᱵᱤᱱ ᱜᱚᱢᱠᱮ᱾ ᱡᱟᱦᱟᱸ ᱚᱠᱟ ᱦᱟᱸᱜ ᱰᱟᱺᱜᱩᱣᱟᱹ ᱠᱟᱨᱟᱢ ᱡᱟᱦᱟᱸ ᱠᱚ ᱮᱱᱮᱡᱼᱟ, ᱩᱱᱠᱩ ᱫᱚ ᱥᱤᱸᱜᱟᱹᱲ ᱵᱮᱲᱟ ᱡᱩᱫᱤ ᱠᱚ ᱮᱱᱮᱡᱼᱟ ᱩᱱᱠᱩ, ᱟᱨ ᱱᱩᱠᱩ ᱡᱟᱦᱟᱸ ᱟᱵᱚ ᱮᱴᱟᱜ ᱟᱹᱛᱩ ᱠᱚᱨᱮ ᱡᱟᱦᱟᱸ ᱞᱟᱜᱽᱬᱮ ᱠᱚᱠᱚ ᱮᱱᱮᱡ ᱠᱟᱱᱟ, ᱩᱱᱠᱩ ᱡᱟᱦᱟᱸ ᱛᱤᱱᱟᱹᱝ ᱟᱰᱮ ᱴᱚᱞᱟ ᱯᱩᱲᱥᱟᱹ ᱴᱚᱞᱟ ᱠᱷᱚᱱ ᱠᱩᱲᱤ ᱠᱚᱲᱟ ᱠᱚᱦᱚᱸ ᱠᱚ ᱦᱮᱡ ᱠᱚᱜᱼᱟ᱾ ᱠᱚᱲᱟ ᱠᱚ ᱵᱤᱥᱮᱥ ᱠᱚᱨᱮ ᱠᱚ ᱦᱤᱡᱩᱜᱼᱟ, ᱠᱩᱲᱤ ᱢᱟ ᱵᱟᱝ ᱠᱚ ᱦᱤᱡᱩᱜᱼᱟ ᱥᱤᱸᱜᱟᱹᱲ ᱵᱮᱲᱟ ᱢᱟ᱾ ᱛᱚ ᱠᱚᱲᱟ ᱜᱮᱠᱚ ᱦᱮᱡ ᱠᱚᱜᱼᱟ᱾ ᱩᱱᱠᱩ ᱫᱚ ᱚᱱᱟ ᱵᱟᱹᱫᱽ ᱢᱩᱪᱟᱹᱫ ᱫᱷᱟᱹᱵᱤᱡ ᱩᱱᱠᱩ ᱫᱚᱠᱚ ᱯᱟᱸᱡᱟ ᱯᱟᱨᱚᱢ ᱠᱚᱣᱟ᱾ ᱪᱮᱫᱟᱜ? ᱩᱱᱠᱩ ᱚᱠᱟ ᱨᱤᱥᱤ ᱯᱩᱸᱡᱤ ᱦᱟᱸᱜ ᱢᱮᱱᱟᱜ ᱛᱟᱵᱚᱱᱟ, ᱯᱟᱞᱮᱱ ᱩᱱᱠᱩ ᱱᱚᱣᱟ ᱴᱚᱞᱟ ᱨᱮ ᱠᱚ ᱮᱱᱮᱡ ᱥᱮᱨᱮᱧ ᱠᱮᱜᱼᱟ, ᱟᱨ ᱮᱱᱦᱤᱞᱳᱜ ᱢᱟ ᱠᱟᱨᱟᱢ ᱵᱚᱸᱜᱟ, ᱫᱷᱚᱨᱚ ᱠᱟᱨᱟᱢ ᱵᱚᱸᱜᱟ ᱦᱩᱭᱩᱜ ᱠᱟᱱᱟ, ᱯᱟᱞᱮᱱ ᱱᱚᱣᱟ ᱴᱚᱞᱟ ᱨᱮᱭᱟᱜ ᱨᱟᱹᱥ, ᱚᱠᱟ ᱨᱟᱹᱥ ᱦᱟᱱᱟ ᱴᱚᱞᱟ ᱛᱮᱠᱚ ᱤᱫᱤᱭᱟ, ᱢᱮᱱᱫᱚ ᱱᱚᱣᱟ ᱚᱠᱟ ᱦᱩᱲᱩ ᱜᱟᱹᱪᱷᱤ ᱠᱚ ᱚᱨ ᱛᱩᱫ ᱠᱟᱛᱮ ᱟᱠᱚᱣᱟᱜ ᱴᱚᱞᱟ, ᱟᱠᱚᱣᱟᱜ ᱜᱨᱟᱢ ᱵᱟᱹᱫᱽ ᱨᱮᱠᱚ ᱫᱚᱦᱚᱭᱟ, ᱢᱟᱱᱮ ᱢᱮᱱᱫᱚ ᱱᱚᱣᱟ ᱴᱚᱞᱟ ᱨᱮᱭᱟᱜ ᱨᱟᱹᱥ ᱦᱟᱱᱟ ᱴᱚᱞᱟ ᱛᱮᱠᱚ ᱤᱫᱤᱭᱟ᱾ ᱱᱚᱜᱼᱚ ᱱᱚᱣᱟ ᱩᱭᱦᱟᱹᱨ ᱠᱟᱛᱮ ᱩᱱᱠᱩ ᱫᱚᱠᱚ ᱯᱟᱸᱡᱟ ᱥᱮᱴᱮᱨ ᱠᱚᱣᱟ᱾ ᱥᱤᱢ ᱨᱟᱜ ᱛᱮ ᱥᱮᱛᱟᱜ ᱵᱮᱲᱟ ᱫᱚ ᱚᱱᱠᱟ ᱠᱚ ᱯᱟᱸᱡᱟ ᱥᱮᱴᱮᱨ ᱠᱚᱣᱟ, ᱱᱚᱝᱠᱟᱱᱟᱜ ᱟᱵᱚᱣᱟᱜ ᱢᱮᱱᱟᱜᱼᱟ᱾ ᱜᱚᱢᱦᱟ ᱫᱚ ᱢᱟ ᱞᱟᱹᱭ ᱵᱤᱱ᱾ ᱜᱚᱢᱦᱟ ᱢᱟ ᱱᱚᱜᱼᱚ ᱱᱚᱝᱠᱟ ᱵᱚ ᱟᱵᱚᱣᱟᱜ ᱥᱮᱵᱟ ᱥᱮᱨᱣᱟ ᱪᱮ ᱟᱵᱚᱣᱟᱜ ᱯᱟᱨᱟᱵᱽ ᱯᱩᱱᱟᱹᱭ ᱨᱮ ᱢᱮᱱᱟᱜᱼᱟ᱾ ᱱᱮᱛᱟᱨ ᱡᱟᱹᱥᱛᱤ ᱠᱟᱭᱛᱮ ᱧᱮᱞᱚᱜ ᱠᱟᱱᱟ, ᱟᱵᱚ ᱜᱚᱢᱦᱟ ᱯᱟᱨᱟᱵᱽ ᱨᱮ ᱱᱚᱜᱼᱚ ᱱᱚᱣᱟ ᱠᱟᱹᱢᱤ ᱦᱚᱨᱟ ᱠᱚ ᱵᱟᱝ ᱠᱟᱹᱢᱤ ᱠᱟᱛᱮᱫ ᱠᱷᱟᱹᱞᱤ ᱯᱤᱴᱷᱟᱹ ᱞᱮᱴᱚ ᱪᱮ ᱦᱟᱺᱰᱤ ᱪᱚᱰᱚᱨ ᱥᱩᱢᱩᱝ ᱜᱮᱵᱚ ᱠᱟᱹᱢᱤ ᱠᱟᱱᱟ, ᱟᱨ ᱱᱚᱜᱼᱚ ᱱᱚᱝᱠᱟᱱᱟᱜ ᱠᱟᱹᱢᱤ ᱦᱚᱨᱟ ᱡᱟᱹᱥᱛᱤ ᱠᱟᱭ ᱵᱟᱭ ᱧᱮᱞᱚᱜ ᱠᱟᱱᱟ᱾ ᱚᱱᱟ ᱵᱚᱫᱚᱞ ᱛᱮ ᱱᱮᱛᱟᱨ ᱟᱹᱫᱤᱢ ᱠᱚᱲᱟ ᱠᱚ, ᱵᱟᱝᱢᱟ ᱱᱟᱦᱟᱜ ᱨᱮᱱ ᱠᱚᱲᱟ ᱠᱚ, ᱡᱟᱦᱟᱸ ᱛᱤᱱᱟᱹᱜ ᱡᱩᱣᱟᱹᱱ ᱠᱚ ᱢᱮᱱᱟᱜ ᱠᱚᱣᱟ, ᱩᱱᱠᱩ ᱜᱚᱢᱦᱟ ᱦᱤᱞᱳᱜ ᱨᱟᱠᱷᱤ ᱠᱚ ᱢᱟᱱᱟᱣᱮᱫᱼᱟ᱾ ᱱᱚᱣᱟ ᱨᱟᱠᱷᱤ ᱠᱚ ᱛᱚᱯᱚᱞ ᱠᱟᱱᱟ᱾ ᱱᱚᱣᱟ ᱤᱫᱤ ᱠᱟᱛᱮ ᱵᱤᱱ ᱞᱟᱹᱭᱟ, ᱨᱟᱠᱷᱤ ᱛᱤᱥ ᱠᱷᱚᱱ ᱵᱚᱞᱚᱭᱮᱱᱟ ᱟᱨ ᱪᱮᱫ ᱠᱟᱱᱟ ᱨᱟᱠᱷᱤ ᱯᱟᱨᱟᱵᱽ ᱫᱚ? ᱟᱵᱚᱣᱟᱜ ᱠᱟᱱᱟ ᱪᱮ ᱵᱟᱝ ᱠᱟᱱᱟ? ᱜᱚᱢᱦᱟ ᱯᱟᱨᱟᱵᱽ ᱨᱮ ᱨᱟᱹᱠᱷᱤ ᱢᱟ ᱟᱵᱚ ᱠᱷᱮᱨᱣᱟᱲ ᱠᱚᱣᱟᱜ ᱟᱨ ᱵᱟᱝ ᱥᱟᱱᱛᱟᱲ ᱠᱚᱣᱟᱜ ᱨᱟᱹᱠᱷᱤ ᱯᱟᱨᱟᱵᱽ ᱫᱚ ᱵᱟᱝ ᱠᱟᱱᱟ᱾ ᱱᱚᱣᱟ ᱫᱚ ᱦᱤᱱᱫᱩ ᱥᱚᱝᱥᱠᱨᱤᱛᱤ, ᱦᱤᱱᱫᱩ ᱠᱚᱣᱟᱜ ᱠᱟᱱᱟ ᱱᱚᱣᱟ ᱫᱚ᱾ ᱟᱹᱰᱤ ᱡᱩᱜᱽ ᱡᱚᱠᱷᱚᱱ ᱱᱚᱣᱟ ᱥᱟᱶᱛᱟ ᱨᱮ, ᱟᱵᱚ ᱱᱚᱣᱟ ᱫᱤᱥᱚᱢ ᱨᱮ, ᱟᱵᱚ ᱥᱟᱱᱛᱟᱲ ᱦᱚᱯᱚᱱ ᱟᱨ ᱟᱵᱚ ᱱᱩᱠᱩ ᱦᱤᱱᱫᱩ ᱠᱚ, ᱚᱠᱚᱭ ᱫᱤᱠᱩ ᱯᱩᱥᱤ ᱵᱚᱱ ᱢᱮᱛᱟ ᱠᱚᱣᱟ, ᱱᱩᱠᱩ ᱥᱟᱞᱟᱜ ᱡᱚᱲᱟᱣ ᱡᱚᱯᱲᱟᱣ ᱚᱱᱠᱟ ᱵᱚᱱ ᱛᱟᱦᱮᱸᱭᱮᱱᱟ᱾ ᱟᱨ ᱡᱮᱞᱮᱠᱟ ᱵᱟᱱ ᱞᱮᱠᱷᱟᱱᱮ, ᱫᱟᱜ ᱡᱟᱹᱲᱤ ᱵᱟᱱ ᱞᱮᱠᱷᱟᱱᱮ, ᱦᱟᱱᱟ ᱜᱟᱰᱟ ᱨᱮᱭᱟᱜ ᱫᱟᱜ ᱱᱚᱣᱟ ᱜᱟᱰᱟ ᱨᱮ ᱫᱩᱞ ᱢᱤᱫᱚᱜᱼᱟ, ᱦᱟᱱᱛᱮᱱᱟᱜ ᱟᱨ ᱢᱤᱫᱴᱟᱝ ᱜᱟᱰᱟ ᱨᱮᱭᱟᱜ ᱢᱩᱰᱩ ᱨᱮᱭᱟᱜ ᱟᱨ ᱢᱤᱫᱴᱟᱝ ᱜᱟᱰᱟ ᱨᱮ ᱫᱩᱞ ᱢᱤᱫᱚᱜᱼᱟ᱾ ᱱᱚᱜᱼᱚ ᱱᱚᱝᱠᱟ ᱜᱮ ᱠᱟᱹᱴᱤᱡ ᱪᱩᱞᱩᱝ ᱫᱩᱯᱩᱞ ᱢᱤᱫ ᱟᱠᱟᱱ ᱛᱟᱵᱚᱱᱟ᱾ ᱩᱱᱟᱹᱝ ᱡᱩᱜᱽ ᱡᱚᱠᱷᱚᱱ ᱟᱠᱚ ᱴᱷᱮᱱ ᱵᱚᱱ ᱛᱟᱦᱮᱸ ᱠᱟᱱᱟ, ᱢᱮᱥᱟᱢᱤᱥᱤ ᱠᱟᱛᱮ ᱵᱚᱱ ᱱᱚᱝᱠᱟ ᱵᱚᱱ ᱛᱟᱦᱮᱸ ᱟᱹᱜᱩ ᱟᱠᱟᱱᱟ, ᱚᱱᱟᱛᱮ ᱛᱤᱱᱟᱹᱜ ᱜᱟᱱ ᱞᱟᱠᱪᱟᱨ ᱫᱚ ᱟᱵᱚᱣᱟᱜ ᱦᱚᱸ ᱠᱤᱪᱷᱤ ᱜᱮ ᱟᱠᱚ ᱴᱷᱮᱱ ᱯᱟᱨᱚᱢ ᱟᱠᱟᱱᱟ ᱟᱨ ᱟᱠᱚᱣᱟᱜ ᱦᱚᱸ ᱠᱤᱪᱷᱤ ᱱᱚᱝᱠᱟ ᱱᱚᱝᱠᱟ ᱛᱮᱜᱮ ᱵᱟᱹᱭ ᱵᱟᱹᱭ ᱛᱮ ᱯᱟᱨᱚᱢ ᱟᱠᱟᱱᱟ᱾ ᱢᱮᱱᱠᱷᱟᱱ ᱟᱵᱚᱣᱟᱜ ᱫᱚ ᱩᱱᱠᱩ ᱫᱤᱠᱩ ᱯᱩᱥᱤ ᱠᱤ ᱦᱤᱱᱫᱩ ᱠᱚᱫᱚ ᱟᱵᱚᱣᱟᱜ ᱯᱟᱨᱟᱵᱽ ᱯᱩᱱᱟᱹᱭ ᱡᱟᱦᱟᱸ ᱢᱮᱱᱟᱜᱼᱟ, ᱱᱚᱣᱟ ᱠᱚᱫᱚ ᱩᱱᱠᱩ ᱫᱚ ᱵᱟᱠᱚ ᱢᱟᱱᱟᱣᱟ᱾ ᱢᱮᱱᱠᱷᱟᱱ ᱟᱠᱚᱣᱟᱜ ᱯᱟᱨᱟᱵᱽ ᱯᱩᱱᱟᱹᱭ ᱫᱚ ᱟᱵᱚ ᱡᱟᱹᱥᱛᱤ ᱞᱮᱠᱟᱛᱮ ᱵᱚᱱ ᱢᱟᱱᱟᱣᱮᱫᱼᱟ ᱢᱮᱱᱛᱮ ᱱᱚᱜᱼᱚᱭ ᱧᱮᱞᱚᱜ ᱠᱟᱱᱟ᱾ ᱡᱮᱞᱮᱠᱟ ᱱᱤᱛᱚᱜ ᱵᱤᱱ ᱧᱮᱞ ᱠᱮᱜᱼᱟ, ᱨᱟᱠᱷᱤ ᱯᱟᱨᱟᱵᱽ ᱦᱟᱸᱜ ᱢᱮᱱᱛᱮ ᱠᱚ ᱢᱮᱱᱮᱜᱼᱟ᱾ ᱟᱵᱚ ᱠᱷᱮᱨᱣᱟᱲ ᱠᱚ ᱱᱤᱛᱚᱜ ᱦᱚᱸ ᱛᱤᱱᱟᱹᱜ ᱜᱟᱱ ᱪᱚᱠᱚ ᱱᱚᱝᱠᱟ ᱠᱚ ᱰᱤᱢᱟᱱᱰᱮᱜᱼᱟ, ᱵᱟᱝᱟ ᱨᱟᱹᱠᱷᱤ ᱦᱚᱸ ᱟᱵᱚᱣᱟᱜ ᱠᱟᱱᱟ᱾ ᱛᱚ ᱟᱵᱚ ᱧᱮᱞ ᱵᱤᱱ, ᱨᱟᱹᱠᱷᱤ ᱫᱚ ᱟᱵᱚᱣᱟᱜ ᱫᱚ ᱵᱟᱝ ᱠᱟᱱᱟ᱾ ᱚᱱᱠᱟᱜᱮ ᱦᱳᱞᱤ ᱢᱤᱫᱴᱟᱝ ᱯᱟᱨᱟᱵᱽ ᱠᱟᱱᱟ, ᱚᱱᱟ ᱦᱳᱞᱤ ᱦᱚᱸ ᱟᱵᱚᱣᱟᱜ ᱫᱚ ᱵᱟᱝ ᱠᱟᱱᱟ, ᱢᱮᱱᱠᱷᱟᱱ ᱟᱵᱚ ᱫᱚ ᱫᱟᱜ ᱛᱮ ᱟᱨᱮᱡ ᱟᱯᱨᱮᱡ ᱢᱮᱱᱟᱜᱼᱟ, ᱚᱠᱟ ᱵᱟᱦᱟ ᱫᱟᱜ ᱵᱚᱱ ᱢᱮᱛᱟᱜ ᱠᱟᱱᱟ, ᱚᱱᱟ ᱦᱚᱸ ᱟᱵᱚᱣᱟᱜ ᱫᱚ ᱵᱟᱝ ᱠᱟᱱᱟ᱾ ᱟᱨ ᱟᱵᱚ ᱫᱟᱸᱥᱟᱭ, ᱚᱠᱟ ᱫᱩᱨᱜᱟᱹ ᱯᱩᱡᱟᱹ ᱦᱟᱸᱜ ᱵᱚᱱ ᱢᱮᱱᱮᱜᱼᱟ, ᱚᱱᱟ ᱦᱚᱸ ᱫᱩᱨᱜᱟᱹ ᱯᱩᱡᱟᱹ ᱫᱚ ᱟᱵᱚᱣᱟᱜ ᱫᱚ ᱵᱟᱝ ᱠᱟᱱᱟ, ᱢᱮᱱᱠᱷᱟᱱ ᱫᱟᱸᱥᱟᱭ ᱫᱚ ᱟᱵᱚᱣᱟᱜ ᱠᱟᱱᱟ᱾ ᱱᱚᱣᱟ ᱫᱚ ᱫᱤᱠᱩ ᱠᱚ ᱟᱨ ᱵᱟᱝ ᱦᱤᱱᱫᱩ ᱠᱚ, ᱩᱱᱠᱩ ᱠᱚᱫᱚ ᱟᱠᱚᱣᱟᱜ ᱚᱠᱟ ᱥᱩᱠ ᱫᱤᱱ ᱠᱟᱱᱟ, ᱚᱱᱟ ᱫᱚ ᱟᱵᱚᱣᱟᱜ ᱫᱚ ᱢᱤᱫ ᱞᱮᱠᱟᱛᱮ ᱫᱩᱠ ᱫᱤᱱ ᱠᱟᱱᱟ᱾ ᱟᱹᱵᱤᱱ ᱩᱭᱦᱟᱹᱨ ᱵᱤᱱ, ᱡᱟᱦᱟᱸ ᱧᱮᱞᱚᱜ ᱠᱟᱱᱟ ᱟᱵᱚ ᱫᱟᱸᱥᱟᱭ ᱨᱮᱫᱚ ᱟᱵᱚᱣᱟᱜ ᱫᱚ ᱚᱱᱟ ᱫᱚ ᱢᱤᱫᱴᱟᱝ ᱫᱩᱠ ᱫᱤᱱ ᱠᱟᱱᱟ, ᱡᱟᱦᱟᱸ ᱠᱤ ᱢᱟᱭᱥᱟ ᱥᱚᱨᱮᱱ, ᱚᱠᱟ ᱦᱩᱫᱩᱲ ᱨᱟᱡᱟ, ᱦᱩᱫᱩᱲ ᱫᱩᱨᱜᱟᱹᱭ ᱛᱟᱦᱮᱸ ᱠᱟᱱᱟ, ᱩᱱᱤ ᱨᱟᱡᱟ ᱩᱱᱠᱩ ᱥᱟᱞᱟᱜ ᱮ ᱯᱷᱟᱭᱤᱴ ᱞᱮᱜᱼᱟ, ᱠᱩᱴᱟᱹ ᱪᱚᱠᱨᱟᱱᱛᱚ ᱠᱟᱛᱮ ᱩᱱᱤ ᱠᱚ ᱜᱚᱡ ᱠᱮᱫᱮᱭᱟ᱾ ᱚᱱᱟ ᱫᱤᱱ ᱫᱚ ᱟᱵᱚᱣᱟᱜ ᱫᱩᱠ ᱫᱤᱱ ᱠᱟᱱᱟ, ᱢᱮᱱᱠᱷᱟᱱ ᱟᱠᱚ ᱫᱚ ᱵᱤᱡᱚᱭᱟ ᱫᱚᱥᱚᱢᱤ ᱠᱚ ᱯᱟᱞᱟᱣᱮᱫᱼᱟ᱾ ᱚᱱᱠᱟᱜᱮ ᱦᱳᱞᱤᱠᱟ ᱫᱚᱦᱚᱱ ᱚᱠᱟ ᱢᱮᱱᱟᱜᱼᱟ, ᱩᱱᱤ ᱢᱩᱞ ᱱᱤᱵᱟᱥᱤ ᱨᱟᱡᱟ ᱢᱤᱫᱴᱮᱡ ᱛᱟᱦᱮᱸ ᱠᱟᱱᱟ, ᱩᱱᱤ ᱦᱚᱯᱚᱱ ᱮᱨᱟ, ᱩᱱᱤ ᱠᱚ ᱫᱚᱦᱚᱱ ᱠᱮᱫᱮᱭᱟ, ᱚᱱᱟ ᱫᱚ ᱫᱩᱠ ᱫᱤᱱ ᱠᱟᱱᱟ᱾ ᱢᱮᱱᱠᱷᱟᱱ ᱟᱠᱚ ᱫᱚ ᱚᱱᱟ ᱫᱚ ᱨᱟᱹᱥᱠᱟᱹ ᱫᱤᱱ ᱞᱮᱠᱟ ᱠᱚ ᱢᱟᱱᱟᱣᱮᱫᱼᱟ, ᱟᱵᱚᱣᱟᱜ ᱫᱚ ᱢᱮᱱᱠᱷᱟᱱ ᱟᱵᱚᱣᱟᱜ ᱫᱚ ᱫᱩᱠ ᱫᱤᱱ ᱠᱟᱱᱟ᱾ ᱚᱱᱠᱟᱜᱮ ᱨᱟᱠᱷᱤ ᱯᱩᱱᱟᱹᱭ ᱢᱮᱱ ᱞᱮᱠᱷᱟᱱ ᱨᱟᱹᱠᱷᱤ ᱛᱚᱞ ᱫᱚ ᱟᱵᱚ ᱥᱟᱶᱛᱟ ᱞᱟᱹᱜᱤᱫ ᱫᱚ ᱢᱤᱫ ᱞᱮᱠᱟᱛᱮ ᱞᱟᱠᱪᱟᱨ ᱦᱤᱥᱟᱹᱵ ᱛᱮ ᱧᱮᱞ ᱞᱮᱠᱷᱟᱱ ᱫᱚ ᱱᱚᱣᱟ ᱫᱚ ᱚᱥᱟᱹᱜᱩᱱ ᱜᱮᱭᱟ᱾ ᱱᱚᱣᱟ ᱟᱵᱚ ᱫᱚ, ᱱᱚᱣᱟ ᱜᱚᱢᱦᱟ ᱯᱟᱨᱟᱵᱽ ᱦᱚᱸ ᱢᱤᱫ ᱞᱮᱠᱟᱛᱮ ᱫᱚ ᱫᱩᱠ ᱫᱤᱱ ᱠᱟᱱᱟ᱾ ᱪᱮᱫᱟᱜ ᱤᱧ ᱢᱮᱱᱟ, ᱱᱚᱣᱟ ᱜᱚᱢᱦᱟ ᱯᱟᱨᱟᱵᱽ ᱨᱮᱭᱟᱜ ᱡᱮ ᱵᱟᱹᱫᱽ ᱠᱷᱮᱛ ᱫᱚ ᱤᱱᱟᱹᱜ ᱫᱚ ᱵᱟᱠᱚ ᱠᱟᱹᱢᱤᱭᱟ᱾ ᱚᱱᱟ ᱢᱤᱫᱴᱟᱝ ᱟᱵᱚᱣᱟᱜ ᱱᱟᱜᱟᱢ ᱨᱮ ᱠᱟᱹᱦᱱᱤ ᱞᱮᱠᱟᱛᱮ, ᱢᱤᱫᱴᱟᱝ ᱠᱤᱝᱵᱚᱫᱚᱱᱛᱤ ᱞᱮᱠᱟᱛᱮ ᱢᱮᱱᱟᱜᱼᱟ᱾ ᱚᱱᱟ ᱫᱚ ᱠᱟᱲᱚ ᱠᱩᱭᱞᱤᱭᱟᱜ ᱠᱟᱛᱷᱟ ᱢᱮᱱᱟᱜᱼᱟ᱾ ᱠᱟᱲᱚ ᱠᱩᱭᱞᱤ ᱡᱟᱦᱟᱸ ᱠᱤᱱ ᱛᱟᱦᱮᱸ ᱠᱟᱱᱟ, ᱩᱱᱠᱤᱱ ᱵᱟᱨᱭᱟ ᱴᱩᱣᱟᱹᱨ ᱜᱤᱫᱽᱨᱟᱹ, ᱩᱱᱠᱤᱱ ᱫᱚ ᱢᱟᱢᱚ ᱚᱲᱟᱜ ᱨᱮᱠᱤᱱ ᱛᱟᱦᱮᱸ ᱠᱟᱱᱟ᱾ ᱢᱟᱢᱚ ᱟᱨ ᱢᱟᱹᱢᱤ ᱴᱷᱮᱱ ᱠᱤᱱ ᱛᱟᱦᱮᱸ ᱠᱟᱱᱟ᱾ ᱱᱚᱣᱟ ᱜᱚᱢᱦᱟ ᱞᱮᱠᱟᱱ ᱫᱤᱱ ᱨᱮ ᱦᱚᱲ ᱠᱚ ᱨᱟᱹᱥᱠᱟᱹᱜ ᱠᱟᱱᱟ, ᱦᱚᱲ ᱫᱚ ᱠᱟᱨᱟᱢ ᱠᱚ ᱮᱱᱮᱡ ᱠᱟᱱᱟ, ᱚᱸᱰᱮ ᱠᱟᱨᱟᱢ ᱠᱚ ᱵᱚᱸᱜᱟᱭ ᱠᱟᱱᱟ, ᱱᱟᱣᱟ ᱱᱟᱣᱟ ᱫᱚᱛᱚ ᱯᱮᱱᱴ ᱮᱴᱟᱜ ᱜᱤᱫᱽᱨᱟᱹ ᱠᱚᱫᱚ ᱠᱚ ᱦᱚᱨᱚᱜᱮᱜᱼᱟ, ᱨᱟᱹᱥᱠᱟᱹ ᱡᱚᱝ ᱠᱟᱱᱟ ᱠᱚ᱾ ᱱᱚᱣᱟ ᱵᱮᱲᱟ ᱨᱮ ᱱᱩᱭ ᱢᱟᱹᱢᱤ ᱫᱚ ᱟᱡ ᱫᱚ ᱵᱟᱹᱫᱽ ᱠᱷᱮᱛ ᱮ ᱵᱷᱮᱡᱟ ᱞᱮᱫ ᱠᱤᱱ ᱛᱟᱦᱮᱸᱫ, ᱠᱟᱹᱢᱤ ᱦᱮᱲᱦᱮᱫ ᱮ ᱵᱷᱮᱡᱟ ᱞᱮᱫ ᱠᱤᱱᱟ᱾ ᱚᱱᱟᱜᱮ ᱦᱮᱲᱦᱮᱫ ᱮ ᱪᱟᱞᱟᱣᱮᱱᱟ, ᱦᱮᱲᱦᱮᱫ ᱵᱟᱹᱫᱽ ᱨᱮᱠᱤᱱ ᱠᱟᱹᱢᱤ ᱠᱟᱱᱟ᱾ ᱩᱱᱠᱤᱱ ᱫᱚ ᱠᱟᱹᱢᱤ ᱠᱟᱹᱢᱤ ᱛᱮᱜᱮ ᱛᱟᱭᱚᱢ ᱫᱚ ᱟᱹᱰᱤᱜᱟᱱ ᱠᱤᱱ ᱦᱟᱨᱠᱮᱛ ᱠᱤᱱ ᱧᱟᱢ ᱠᱮᱜᱼᱟ, ᱥᱟᱥᱮᱛ ᱠᱤᱱ ᱧᱟᱢ ᱠᱮᱜᱼᱟ᱾ ᱚᱸᱰᱮ ᱠᱷᱚᱱ ᱜᱮ ᱩᱱᱠᱤᱱ ᱫᱚᱠᱤᱱ ᱵᱤᱧ ᱟᱠᱟᱱᱟ᱾ ᱢᱟᱢᱚ ᱛᱤᱱ ᱡᱚᱠᱷᱚᱱ ᱦᱮᱡ ᱮᱱᱟ ᱚᱲᱟᱜ ᱛᱮ, ᱩᱱ ᱡᱚᱠᱷᱚᱱ ᱮ ᱠᱩᱞᱤ ᱠᱮᱫᱟ, "ᱱᱩᱠᱤᱱ ᱜᱤᱫᱽᱨᱟᱹ ᱫᱚᱠᱤᱱ ᱚᱠᱟᱭᱮᱱᱟ?" "ᱵᱟᱝᱟ, ᱩᱱᱠᱤᱱ ᱫᱚ ᱠᱟᱛᱷᱟ ᱵᱟᱹᱫᱽ ᱛᱮ᱾" ᱟᱫᱚ ᱪᱮᱫᱟᱜ ᱮᱢ ᱵᱷᱮᱡᱟ ᱠᱮᱫ ᱠᱤᱱᱟ? "ᱵᱟᱝ, ᱩᱱᱠᱤᱱ ᱫᱚ ᱟᱹᱠᱤᱱ ᱛᱮᱜᱮ ᱠᱟᱛᱷᱟ ᱠᱟᱹᱢᱤ ᱠᱤᱱ ᱪᱟᱞᱟᱣ ᱟᱠᱟᱱᱟ᱾" ᱛᱮᱦᱮᱧ ᱞᱮᱠᱟᱱ ᱨᱟᱹᱥᱠᱟᱹ ᱞᱮᱠᱟᱱ ᱫᱤᱱ ᱨᱮ ᱱᱩᱠᱤᱱ ᱜᱤᱫᱽᱨᱟᱹ ᱵᱟᱹᱫᱽ ᱨᱮᱠᱤᱱ ᱠᱟᱹᱢᱤᱭᱟ, ᱱᱚᱣᱟ ᱢᱟ ᱥᱚᱢᱵᱷᱚᱵ ᱠᱟᱛᱷᱟ ᱢᱟ ᱵᱟᱝ ᱠᱟᱱᱟ᱾ ᱚᱸᱰᱮ ᱠᱷᱚᱱ ᱛᱮ ᱪᱟᱞᱟᱣ ᱮᱱᱟᱭ, ᱧᱮᱞ ᱠᱮᱫ ᱠᱤᱱᱟ ᱩᱱᱠᱤᱱ ᱫᱚ ᱟᱛᱨᱟ ᱫᱚᱠᱤᱱ ᱵᱤᱧ ᱟᱠᱟᱱᱟ᱾ ᱚᱸᱰᱮ ᱠᱷᱚᱱ ᱜᱮ ᱥᱤᱸᱫᱩᱨᱟᱜ ᱠᱤᱱᱟᱭ᱾ ᱢᱟ ᱩᱱ ᱡᱚᱠᱷᱟᱜ ᱠᱤᱱ ᱞᱟᱹᱭ ᱠᱮᱜᱼᱟ, "ᱢᱟᱢᱚ, ᱟᱹᱞᱤᱧ ᱫᱚ ᱠᱟᱛᱷᱟ ᱱᱚᱣᱟ ᱫᱷᱟᱹᱨᱛᱤ ᱨᱮᱫᱚ ᱤᱱᱟᱹ ᱜᱮᱞᱤᱧ ᱛᱟᱦᱮᱱᱟ᱾ ᱛᱮᱦᱮᱧ ᱟᱭᱳ ᱛᱮᱞᱤᱧ ᱚᱵᱷᱟᱵ ᱟᱠᱟᱱᱟ, ᱵᱟᱵᱟ ᱛᱮᱞᱤᱧ ᱚᱵᱷᱟᱵ ᱟᱠᱟᱱᱟ, ᱟᱭᱳ ᱵᱟᱵᱟ ᱛᱮᱞᱤᱧ ᱴᱩᱣᱟᱹᱨ ᱟᱠᱟᱱ ᱠᱷᱟᱹᱛᱤᱨ ᱛᱮᱦᱮᱧ ᱟᱭᱳᱣᱟᱜ ᱞᱟᱹᱠᱛᱤ ᱞᱤᱧ ᱵᱩᱡᱷᱟᱹᱣ ᱫᱟᱲᱮᱭᱟᱜ ᱠᱟᱱᱟ᱾ ᱟᱭᱳ ᱵᱟᱵᱟ ᱟᱵᱚ ᱴᱷᱮᱱ ᱠᱷᱚᱱ ᱠᱚ ᱪᱷᱟᱰᱟ ᱞᱮᱱᱠᱷᱟᱱ ᱛᱤᱱᱟᱹᱝ ᱫᱩᱠ ᱦᱟᱨᱠᱮᱛ ᱵᱩᱡᱷᱟᱹᱜᱼᱟ, ᱚᱱᱟᱞᱤᱧ ᱵᱩᱡᱷᱟᱹᱣ ᱠᱟᱜᱼᱟ᱾ ᱟᱫᱚ ᱱᱚᱣᱟ ᱫᱷᱟᱹᱨᱛᱤ ᱨᱮ ᱟᱹᱞᱤᱧ ᱫᱚ ᱵᱟᱹᱞᱤᱧ ᱛᱟᱦᱮᱱᱟ ᱟᱨ ᱢᱟᱹᱢᱤ ᱴᱷᱮᱱ ᱦᱚᱸ ᱵᱟᱹᱞᱤᱧ ᱛᱟᱦᱮᱱᱟ, ᱛᱚᱠᱷᱚᱱ ᱵᱤᱫᱟᱹᱭ ᱮᱢᱟᱞᱤᱧ ᱢᱮ᱾" ᱚᱸᱰᱮ ᱥᱤᱸᱫᱩᱨᱮ ᱴᱤᱰᱟᱹᱜᱟᱜ ᱠᱤᱱᱟ᱾ ᱟᱨ ᱩᱱ ᱡᱚᱠᱷᱟᱡ ᱮ ᱞᱟᱹᱭᱟᱫ ᱠᱤᱱᱟ, "ᱢᱟᱹᱢᱤ, ᱠᱟᱛᱷᱟ ᱞᱟᱹᱭᱟᱭ ᱵᱤᱱ, ᱟᱵᱚ ᱚᱲᱟᱜ ᱚᱱᱟ ᱛᱚᱨᱚᱡ ᱴᱩᱠᱩᱡ ᱨᱮ, ᱚᱱᱟ ᱛᱚᱨᱚᱡ ᱴᱩᱠᱩᱡ ᱨᱮ ᱢᱤᱫᱴᱟᱝ ᱥᱚᱱᱟ ᱢᱟᱞᱟ ᱞᱤᱧ ᱵᱟᱹᱜᱤ ᱠᱟᱜᱼᱟ, ᱚᱱᱟ ᱫᱚᱭ ᱫᱚᱦᱚ ᱠᱟᱜ ᱢᱟ᱾" ᱟᱫᱚ ᱩᱱᱠᱤᱱᱮ ᱥᱤᱸᱫᱩᱨᱟᱜ ᱠᱤᱱ ᱯᱚᱨᱮ ᱩᱱᱠᱤᱱ ᱫᱚᱠᱤᱱ ᱠᱟᱲᱚ ᱠᱩᱭᱞᱤ ᱵᱤᱧ ᱮᱱᱟ ᱠᱤᱱ, ᱵᱤᱧ ᱠᱟᱛᱮ ᱠᱤᱱ ᱞᱮᱧ ᱮᱱᱟ᱾ ᱚᱱᱟ ᱞᱮᱧ ᱠᱟᱛᱮ ᱚᱠᱟ ᱥᱮᱱ ᱠᱤᱱ ᱪᱟᱞᱟᱣ ᱞᱮᱱᱟ, ᱚᱱᱟ ᱫᱚ ᱠᱟᱲᱚ ᱠᱩᱭᱞᱤ ᱜᱟᱰᱟ ᱢᱮᱱᱛᱮ ᱱᱤᱛ ᱫᱷᱟᱹᱵᱤᱡ ᱦᱚᱸᱵᱚ ᱢᱮᱱ ᱜᱮᱭᱟ᱾ ᱟᱨ ᱚᱠᱚᱭ ᱦᱟᱸᱜ ᱚᱱᱟ ᱯᱟᱯ ᱮ ᱠᱟᱹᱢᱤ ᱞᱮᱜᱼᱟ, ᱢᱟᱹᱢᱤ ᱛᱤᱱᱟᱹᱝ ᱮ ᱦᱟᱨᱠᱮᱛ ᱞᱮᱫ ᱠᱤᱱᱟ, ᱚᱱᱟ ᱠᱷᱟᱹᱛᱤᱨ ᱛᱮ ᱚᱱᱟ ᱵᱤᱧ, ᱚᱱᱟ ᱛᱚᱨᱚᱡ ᱴᱩᱠᱩᱡ ᱨᱮ ᱚᱠᱟ ᱥᱚᱱᱟ ᱢᱟᱞᱟ ᱠᱟᱛᱷᱟ ᱠᱤᱱ ᱢᱮᱱ ᱞᱮᱫᱼᱟ, ᱚᱸᱰᱮ ᱞᱤᱧ ᱫᱚᱦᱚ ᱟᱠᱟᱫᱼᱟ, ᱚᱱᱟ ᱫᱚ ᱵᱤᱧ ᱛᱟᱦᱮᱸ ᱠᱟᱱᱟ, ᱚᱱᱟᱭ ᱥᱟᱵ ᱠᱮᱫ ᱯᱚᱨᱮ ᱩᱱᱤ ᱫᱚ ᱜᱮᱨ ᱠᱮᱫᱮᱭᱟ, ᱚᱸᱰᱮ ᱠᱷᱚᱱ ᱜᱮ ᱢᱟᱹᱱᱢᱤ ᱫᱚ ᱚᱸᱰᱮ ᱜᱚᱡ ᱮᱱᱟ᱾ ᱛᱚ ᱚᱱᱟ ᱦᱤᱥᱟᱹᱵ ᱛᱮ ᱟᱹᱞᱤᱧ ᱫᱚᱞᱤᱧ ᱢᱮᱱᱟ ᱜᱚ ᱢᱟᱦᱟ ᱠᱟᱱᱟ᱾ ᱟᱭᱳ ᱵᱟᱵᱟ ᱨᱮᱭᱟᱜ ᱞᱟᱹᱠᱛᱤ ᱪᱮᱫ ᱠᱟᱱᱟ, ᱟᱵᱚ ᱫᱚ ᱜᱚ ᱢᱟᱦᱟ ᱦᱤᱥᱟᱹᱵ ᱛᱮ ᱱᱚᱣᱟ ᱫᱚᱵᱚᱱ ᱯᱟᱞᱚᱱᱟ᱾ ᱢᱟᱱᱟᱣᱟ᱾ ᱯᱟᱞᱚᱱᱮᱜᱼᱟ ᱵᱚᱱ ᱢᱮᱱᱛᱮ ᱟᱵᱚ ᱫᱚ ᱱᱚᱣᱟ ᱫᱚ ᱜᱚᱢᱦᱟ ᱵᱚᱱ ᱧᱩᱛᱩᱢ ᱟᱠᱟᱜᱼᱟ᱾ ᱛᱟᱨᱯᱚᱨᱮ ᱨᱟᱹᱠᱷᱤ ᱛᱚᱞ, ᱚᱠᱟ ᱨᱟᱹᱠᱷᱤ ᱛᱚᱞ ᱠᱟᱛᱷᱟ ᱵᱮᱱ ᱢᱮᱱ ᱠᱮᱜᱼᱟ, ᱚᱱᱟ ᱨᱟᱹᱠᱷᱤ ᱛᱚᱞ ᱢᱟ ᱡᱷᱚᱛᱚ ᱠᱚ ᱵᱟᱲᱟᱭᱟ, ᱟᱵᱚ ᱠᱚᱦᱚᱸ ᱵᱟᱵᱚᱱ ᱧᱮᱞ ᱛᱤᱭᱳᱜ ᱠᱟᱜᱼᱟ᱾ ᱥᱮᱫᱟᱭ ᱫᱚ ᱱᱚᱣᱟ ᱠᱚᱫᱚ ᱵᱟᱝ ᱛᱟᱦᱮᱸ ᱠᱟᱱᱟ᱾ ᱟᱨ ᱦᱟᱯᱲᱟᱢ ᱠᱚ, ᱟᱵᱚᱨᱮᱱ ᱦᱟᱯᱲᱟᱢ ᱠᱚ ᱱᱤᱛ ᱫᱷᱟᱹᱵᱤᱡ ᱡᱟᱦᱟᱸ ᱢᱩᱨᱩᱵᱤ ᱠᱚ ᱢᱮᱱᱟᱜ ᱠᱚᱣᱟ, ᱩᱱᱠᱩ ᱠᱚ ᱡᱩᱫᱤ ᱵᱚᱱ ᱠᱩᱞᱤ ᱠᱚᱣᱟ, ᱨᱟᱹᱠᱷᱤ ᱫᱚ ᱟᱵᱚᱣᱟᱜ ᱠᱟᱱᱟ ᱥᱮ ᱵᱟᱝ ᱠᱟᱱᱟ, ᱩᱱᱠᱩ ᱦᱚᱸᱠᱚ ᱞᱟᱹᱭᱟ ᱱᱚᱣᱟ ᱫᱚ ᱟᱵᱚᱣᱟᱜ ᱫᱚ ᱵᱟᱝ ᱠᱟᱱᱟ᱾ ᱱᱚᱣᱟ ᱫᱚ ᱵᱟᱹᱭ ᱵᱟᱹᱭ ᱛᱮ ᱱᱚᱣᱟ ᱫᱚ ᱟᱵᱚ ᱥᱟᱶᱛᱟ ᱥᱮᱱ ᱥᱚᱲᱚ ᱵᱚᱞᱚ ᱟᱠᱟᱱᱟ᱾ ᱥᱟᱶᱛᱟ ᱥᱮᱱ ᱟᱵᱚ ᱛᱤᱱᱟᱹᱝ ᱫᱤᱠᱩ ᱠᱚᱣᱟᱜ ᱞᱟᱠᱪᱟᱨ ᱢᱮᱱᱟᱜᱼᱟ, ᱚᱱᱟ ᱠᱚ ᱵᱟᱹᱭ ᱵᱟᱹᱭ ᱛᱮ ᱟᱵᱚᱨᱮᱱ ᱱᱟᱦᱟᱜ ᱡᱩᱜᱽ ᱨᱮᱱ ᱥᱤᱠᱠᱷᱤᱛ ᱠᱚᱲᱟ ᱠᱩᱲᱤ ᱜᱤᱫᱽᱨᱟᱹ ᱩᱱᱟᱹᱝ ᱫᱷᱟᱹᱵᱤᱡ ᱫᱚ ᱵᱟᱠᱚ ᱪᱤᱱᱛᱟᱹᱭᱮᱫᱼᱟ, ᱵᱟᱠᱚ ᱵᱩᱡᱷᱟᱹᱣᱮᱫᱼᱟ᱾ ᱱᱚᱣᱟ ᱟᱵᱚ ᱵᱟᱹᱭ ᱵᱟᱹᱭ ᱛᱮᱵᱚ ᱟᱯᱱᱟᱨ ᱡᱚᱝ ᱠᱟᱱᱟ᱾ ᱟᱯᱱᱟᱨ ᱡᱚᱝ ᱠᱟᱱᱟ ᱵᱚᱱ, ᱢᱟᱱᱮ ᱱᱚᱣᱟ ᱫᱚ ᱢᱤᱫ ᱫᱤᱱ ᱦᱤᱞᱳᱜ ᱟᱵᱚ ᱥᱟᱶᱛᱟ ᱫᱚᱭ ᱠᱷᱤᱛᱤᱭᱟ᱾ ᱟᱹᱵᱤᱱ ᱱᱤᱛᱟᱜ ᱱᱚᱣᱟ ᱧᱮᱞ ᱠᱚᱵᱤᱱ, ᱟᱵᱚ ᱞᱟᱹᱭᱚᱜ ᱠᱟᱱᱟ ᱵᱚᱱ ᱟᱵᱚ ᱫᱚ ᱦᱤᱱᱫᱩ ᱫᱚᱵᱚᱱ ᱵᱟᱝ ᱠᱟᱱᱟ, ᱢᱮᱱᱠᱷᱟᱱ ᱡᱟᱹᱥᱛᱤ ᱞᱮᱠᱟᱛᱮ ᱦᱤᱱᱫᱩᱣᱟᱜ ᱞᱟᱠᱪᱟᱨ ᱜᱮ ᱟᱵᱚ ᱫᱚᱵᱚᱱ ᱥᱟᱢᱵᱟᱣ ᱡᱚᱝ ᱠᱟᱱᱟ, ᱚᱱᱟ ᱜᱮᱵᱚᱱ ᱟᱨᱟᱣ ᱡᱚᱝ ᱠᱟᱱᱟ᱾ ᱟᱨ ᱪᱮᱫ ᱞᱮᱠᱟᱨᱮ ᱟᱵᱚ ᱢᱤᱫᱴᱟᱝ ᱥᱟᱨᱱᱟ ᱠᱳᱰ ᱵᱚᱱ ᱠᱷᱚᱡᱟ, ᱥᱮ ᱟᱵᱚ ᱫᱚᱵᱚᱱ ᱥᱟᱱᱛᱟᱲ ᱠᱟᱱᱟ, ᱩᱱᱠᱩ ᱠᱷᱚᱱ ᱵᱚᱱ ᱚᱞᱜᱟ ᱢᱮᱱᱛᱮ ᱵᱚᱱ ᱠᱷᱚᱡᱟ? ᱛᱚ ᱱᱚᱜᱼᱚ ᱱᱟ ᱠᱚ ᱟᱹᱰᱤ ᱜᱟᱱ ᱥᱟᱶᱛᱟ ᱨᱮ ᱱᱤᱛᱚᱜ ᱵᱟᱹᱲᱤᱡᱚᱜ ᱠᱟᱱᱟ᱾ ᱢᱚᱦᱮᱥᱣᱚᱨ ᱜᱚᱢᱠᱮ, ᱱᱚᱰᱮ ᱧᱮᱞᱚᱜᱚᱜ ᱠᱟᱱᱟ, ᱵᱚᱭᱦᱟ ᱠᱚᱲᱟ ᱟᱨ ᱵᱚᱭᱦᱟ ᱠᱩᱲᱤ ᱡᱮᱛᱮ ᱵᱮᱲᱮ ᱨᱟᱠᱷᱤ ᱠᱤᱱ ᱛᱚᱯᱚᱞᱟ, ᱢᱤᱥᱨᱟ ᱛᱮᱫ ᱵᱟᱝᱠᱷᱟᱱ ᱡᱟᱦᱟᱸᱭ ᱜᱮ ᱱᱟᱦᱟᱜ ᱩᱱᱤ ᱠᱩᱲᱤ ᱢᱤᱫᱴᱟᱝ ᱮ ᱛᱟᱦᱮᱸ ᱠᱚᱜᱼᱟ, ᱩᱱᱤ ᱠᱟᱸᱥᱟ ᱛᱷᱟᱹᱨᱤ ᱨᱮ ᱵᱟᱝᱠᱷᱟᱱ ᱢᱤᱫ ᱛᱷᱟᱹᱨᱤ ᱨᱮ ᱨᱟᱠᱷᱤ ᱥᱟᱶᱛᱮ ᱫᱤᱭᱟᱹᱲᱟ ᱵᱟᱹᱛᱤ ᱛᱟᱦᱮᱱᱟ, ᱚᱸᱰᱮ ᱟᱫᱣᱟ ᱪᱟᱣᱞᱮ ᱫᱩᱵᱤ ᱜᱷᱟᱥ ᱛᱟᱦᱮᱱᱟ᱾ ᱠᱚᱲᱟᱭ ᱪᱩᱢᱟᱹᱲᱟᱭᱟ, ᱫᱷᱩᱵᱤ ᱜᱷᱟᱥ ᱮ ᱮᱨᱟᱭᱟ ᱟᱨᱮ ᱥᱤᱸᱫᱩᱨᱮᱭᱟ᱾ ᱢᱮᱱᱠᱷᱟᱱ ᱟᱵᱚᱣᱟᱜ ᱞᱮᱠ ᱞᱮᱠᱟᱛᱮ ᱧᱮᱞ ᱞᱮᱠᱷᱟᱱ ᱫᱚ ᱢᱤᱫ ᱠᱚᱲᱟ ᱨᱮᱦᱚᱸ ᱠᱩᱲᱤ ᱨᱮᱦᱚᱸ ᱫᱷᱩᱲᱤ ᱛᱮᱛᱟᱭ ᱥᱮ ᱫᱚᱠᱛᱟ ᱛᱮᱛᱟᱭ ᱥᱮ ᱡᱟᱦᱟᱱᱟᱜ ᱨᱚᱝ ᱛᱮ ᱢᱚᱞᱚᱝ ᱨᱮ ᱪᱮ ᱢᱮᱫᱦᱟᱣ ᱨᱮ ᱡᱩᱫᱤ ᱚᱱᱟ ᱫᱷᱩᱲᱤ ᱛᱮ ᱨᱮᱦᱚᱸᱭ ᱡᱚᱴᱮᱫ ᱟᱫᱮᱭᱟ, ᱮᱱᱠᱷᱟᱱ ᱚᱱᱟ ᱫᱚ ᱢᱤᱫᱴᱟᱝ ᱤᱛᱩᱫ ᱢᱮᱱᱛᱮ ᱦᱩᱭᱮᱱᱟ᱾ ᱮᱱᱠᱷᱟᱱ ᱚᱱᱟ ᱤᱛᱩᱫ ᱨᱮ ᱢᱤᱫᱴᱟᱝ ᱪᱷᱟᱹᱰᱩᱭ ᱦᱤᱥᱟᱹᱵᱮ ᱞᱮᱠᱷᱟᱜ ᱠᱟᱱᱟ᱾ ᱱᱚᱰᱮ ᱡᱩᱫᱤ ᱠᱩᱲᱤ ᱠᱚᱲᱟ ᱠᱮ ᱥᱤᱸᱫᱩᱨᱟᱭ ᱠᱟᱱᱟ, ᱪᱩᱢᱟᱹᱲᱟᱭ ᱠᱟᱱᱟ, ᱟᱨ ᱟᱵᱚ ᱫᱚ ᱥᱟᱱᱛᱟᱲ ᱥᱚᱢᱟᱡᱽ ᱨᱮᱫᱚ ᱟᱹᱛᱷᱟᱹᱲᱤ ᱫᱤᱱ ᱨᱮ ᱥᱤᱯᱩᱱ ᱫᱚ ᱢᱤᱫ ᱦᱚᱲ ᱟᱨ ᱢᱤᱫ ᱦᱚᱲᱮ ᱥᱤᱸᱫᱩᱨᱟᱭᱟ, ᱚᱱᱠᱟᱱ ᱞᱮᱠ ᱦᱚᱸ ᱵᱟᱹᱱᱩᱜᱼᱟ, ᱥᱮᱨᱣᱟ ᱦᱚᱸ ᱵᱟᱹᱱᱩᱜᱼᱟ᱾ ᱱᱚᱰᱮ ᱡᱩᱫᱤ ᱥᱤᱸᱫᱩᱨᱟᱭ ᱠᱟᱱ ᱠᱷᱟᱱ, ᱚᱱᱟ ᱪᱮᱫ ᱵᱟᱹᱲᱤᱡᱚᱜ ᱠᱟᱱᱟ ᱟᱵᱚ ᱥᱚᱢᱟᱡᱽ ᱪᱮ ᱵᱟᱝᱟ? ᱚᱱᱟ ᱠᱟᱹᱴᱤᱡ ᱱᱟᱥᱮᱱᱟᱜ ᱵᱩᱴᱟᱹ ᱧᱚᱜ ᱞᱟᱹᱭ ᱵᱤᱱ᱾ ᱱᱚᱣᱟ ᱫᱚ ᱢᱟᱱᱮ ᱢᱮᱱ ᱜᱚᱴᱟ ᱞᱮᱠᱷᱟᱱ ᱫᱚ ᱱᱚᱣᱟ ᱫᱚ ᱵᱟᱹᱲᱤᱡᱚᱜ ᱠᱟᱱᱟ᱾ ᱟᱵᱚ ᱥᱟᱶᱛᱟ ᱨᱮ ᱵᱚᱭᱦᱟ ᱵᱚᱭᱦᱟ ᱫᱚ ᱵᱟᱹᱠᱤᱱ ᱥᱤᱯᱤᱸᱫᱩᱨ ᱫᱟᱲᱮᱭᱟᱜᱼᱟ, ᱵᱚᱭᱦᱟ ᱦᱚᱸ ᱵᱟᱭ ᱥᱤᱸᱫᱩᱨ ᱫᱟᱲᱮᱭᱟᱭᱟ᱾ ᱟᱵᱚ ᱫᱚ ᱥᱤᱸᱫᱩᱨ ᱫᱚ ᱛᱤᱱ ᱡᱚᱠᱷᱟᱜ ᱠᱚ ᱵᱮᱵᱷᱟᱨᱟ, ᱚᱱᱟ ᱢᱟᱹᱡᱷᱤ ᱢᱚᱬᱮ ᱠᱚᱣᱟᱜ ᱱᱤᱨᱫᱮᱥ ᱛᱮ ᱡᱟᱦᱟᱸ ᱠᱟᱢ ᱠᱟᱡᱽ ᱦᱩᱭᱩᱜᱼᱟ, ᱩᱱ ᱡᱚᱠᱷᱟᱜ ᱜᱮ ᱥᱤᱸᱫᱩᱨ ᱫᱚᱠᱚ ᱵᱮᱵᱷᱟᱨᱟ᱾ ᱢᱤᱫᱴᱟᱝ ᱱᱚᱰᱮ ᱟᱹᱵᱤᱱ ᱧᱮᱞ ᱵᱤᱱ, ᱱᱚᱣᱟ ᱫᱚ ᱚᱠᱟ ᱦᱟᱸᱜ ᱵᱚᱭᱦᱟ ᱛᱟᱭ ᱛᱚᱞᱟᱭ ᱠᱟᱱᱟ, ᱡᱟᱦᱟᱸ ᱚᱠᱟ ᱵᱤᱱ ᱞᱟᱹᱭ ᱠᱮᱜᱼᱟ ᱛᱷᱟᱹᱨᱤ ᱨᱮ, ᱛᱷᱟᱹᱨᱤ ᱨᱮ ᱟᱫᱣᱟ ᱪᱟᱣᱞᱮ ᱛᱟᱦᱮᱱ ᱠᱟᱱᱟ, ᱫᱷᱩᱵᱤ ᱜᱷᱟᱥ ᱛᱟᱦᱮᱱ ᱠᱟᱱᱟ, ᱫᱤᱣᱟᱞᱤ ᱵᱟᱹᱛᱤ ᱛᱟᱦᱮᱱ ᱠᱟᱱᱟ, ᱚᱸᱰᱮ ᱨᱟᱹᱠᱷᱤ ᱛᱟᱦᱮᱱ ᱠᱟᱱᱟ, ᱟᱨᱦᱚᱸ ᱢᱤᱴᱷᱟ ᱛᱟᱦᱮᱱ ᱠᱟᱱᱟ᱾ ᱱᱚᱣᱟ ᱠᱚ ᱤᱫᱤ ᱠᱟᱛᱮ ᱢᱤᱥᱨᱟ ᱩᱱᱤ ᱟᱡ ᱫᱟᱫᱟ ᱴᱷᱮᱱᱮ ᱪᱟᱞᱟᱜ ᱠᱟᱱᱟ, ᱚᱸᱰᱮ ᱪᱩᱢᱟᱹᱲᱟᱭ ᱠᱟᱱᱟ, ᱵᱚᱦᱚᱜ ᱨᱮ ᱠᱟᱹᱴᱤᱡ ᱪᱩᱞᱩᱝ ᱮ ᱤᱭᱟᱹ ᱧᱩᱨᱟᱭ ᱠᱟᱱᱟ, ᱛᱟᱨᱯᱚᱨ ᱨᱟᱹᱠᱷᱤ ᱛᱚᱞᱟᱭ ᱠᱟᱱᱟ, ᱤᱱᱟᱹ ᱯᱚᱨᱮ ᱥᱤᱸᱫᱩᱨᱮ ᱠᱟᱱᱟ᱾ ᱱᱚᱝᱠᱟᱱ ᱞᱟᱠᱪᱟᱨ ᱫᱚ ᱟᱵᱚ ᱥᱟᱶᱛᱟ ᱫᱚ, ᱟᱫᱚ ᱱᱚᱣᱟ ᱫᱚ ᱚᱥᱟᱹᱜᱩᱱ ᱜᱮᱭᱟ᱾ ᱪᱮᱫᱟᱜ ᱤᱧ ᱢᱮᱱᱟ, ᱱᱚᱣᱟ ᱫᱚ ᱟᱵᱚ, ᱟᱹᱵᱤᱱ ᱵᱤᱱ ᱵᱟᱲᱟᱭ ᱟᱠᱟᱫᱼᱟ ᱫᱟᱹᱦᱤᱭᱟᱹ ᱵᱟᱯᱞᱟᱜ ᱠᱟᱛᱷᱟ᱾ ᱢᱟᱱᱮ ᱚᱠᱟ ᱯᱟᱛᱚᱠ ᱠᱚᱴᱟᱣ ᱞᱟᱹᱜᱤᱫ ᱡᱟᱦᱟᱸᱭ ᱠᱩᱲᱤ ᱜᱤᱫᱽᱨᱟᱹ ᱚᱠᱚᱭ ᱦᱮᱵᱮ ᱠᱚᱜᱼᱟ, ᱦᱮᱸ ᱦᱮᱵᱮ ᱵᱟᱠᱚ ᱢᱮᱱᱟ, ᱩᱱᱤ ᱚᱠᱚᱭ ᱡᱟᱦᱟᱸ ᱛᱤᱥᱮ ᱡᱟᱶᱟᱭ ᱞᱮᱱᱠᱷᱟᱱᱮ ᱨᱟᱺᱰᱤᱜᱼᱟ, ᱱᱚᱜᱼᱚ ᱱᱚᱝᱠᱟᱱᱟᱜ ᱥᱤᱢᱵᱚᱞ ᱡᱟᱦᱟᱸ ᱰᱟᱴᱟ ᱚᱢᱚᱱ ᱟᱠᱚᱣᱟ, ᱡᱮᱢᱚᱱ ᱟᱵᱚ ᱥᱮᱛᱟ ᱰᱟᱴᱟ ᱦᱟᱸᱜ ᱵᱚ ᱢᱮᱱᱮᱫ ᱠᱟᱱ, ᱥᱮᱛᱟ ᱰᱟᱴᱟ, ᱦᱳᱭ, ᱦᱳᱭ᱾ ᱩᱱᱠᱩ ᱠᱚᱫᱚ ᱥᱮᱛᱟ ᱥᱟᱞᱟᱜ ᱠᱚ ᱵᱟᱯᱞᱟ ᱠᱚᱣᱟ, ᱟᱨ ᱵᱟᱝᱠᱷᱟᱱ ᱫᱚ ᱫᱟᱹᱦᱤᱭᱟᱹ ᱥᱟᱞᱟᱜ ᱠᱚ ᱵᱟᱯᱞᱟ ᱠᱚᱛᱮ ᱟᱠᱚᱣᱟᱜ ᱯᱤᱲᱟᱹ ᱠᱚ ᱠᱚᱴᱟᱣᱟ᱾ ᱱᱚᱜᱼᱚ ᱱᱚᱝᱠᱟᱱ ᱟᱵᱚᱣᱟᱜ ᱞᱟᱠᱪᱟᱨ ᱢᱮᱱᱟᱜᱼᱟ᱾ ᱚᱱᱟᱨᱮ ᱡᱟᱦᱟᱸ ᱞᱮᱠᱟ ᱥᱚᱡᱽ ᱥᱟᱯᱟᱵ ᱦᱩᱭᱩᱜ ᱠᱟᱱᱟ, ᱱᱚᱣᱟ ᱟᱡ ᱵᱚᱭᱦᱟ ᱛᱟᱭ ᱚᱠᱟ ᱨᱟᱹᱠᱷᱤ ᱛᱚᱞᱟᱭ ᱠᱟᱱᱟ, ᱚᱱᱟᱨᱮ ᱥᱚᱡᱽ ᱥᱟᱯᱟᱵ ᱦᱚᱸ ᱚᱱᱠᱟ ᱩᱛᱟᱹᱨ ᱜᱮ᱾ ᱚᱱᱟ ᱦᱚᱸ ᱱᱚᱝᱠᱟ ᱠᱚ ᱪᱟᱞᱟᱜᱼᱟ, ᱮᱱᱮᱡ ᱮᱱᱮᱡ ᱛᱮᱠᱚ ᱪᱟᱞᱟᱜᱼᱟ ᱥᱤᱫᱷᱟᱹ ᱫᱟᱹᱦᱤᱭᱟᱹ ᱫᱟᱨᱮ ᱨᱮ᱾ ᱚᱸᱰᱮ ᱚᱱᱠᱟ ᱫᱷᱩᱬᱟᱹ ᱫᱷᱩᱯᱟᱹᱭ ᱮᱢᱟ, ᱚᱸᱰᱮ ᱪᱩᱢᱟᱹᱲᱟᱭᱟ, ᱥᱤᱸᱫᱩᱨ ᱚᱱᱟ ᱫᱟᱹᱦᱤᱭᱟᱹ ᱫᱟᱨᱮ ᱨᱮ ᱩᱱᱤ ᱠᱩᱲᱤ ᱜᱤᱫᱽᱨᱟᱹ ᱠᱚ ᱴᱤᱰᱟᱹᱜ ᱦᱚᱪᱚᱭᱮᱭᱟ᱾ ᱱᱚᱜᱼᱚ ᱱᱚᱝᱠᱟ ᱠᱟᱹᱢᱤ ᱦᱚᱨᱟ ᱚᱸᱰᱮ ᱦᱚᱸ ᱢᱮᱱᱟᱜᱼᱟ᱾ ᱟᱨ ᱚᱱᱟ ᱫᱟᱨᱮ ᱨᱮᱦᱚᱸ ᱠᱟᱹᱴᱤᱡ ᱪᱩᱞᱩᱝ ᱥᱩᱛᱟᱹᱢ ᱛᱮ ᱛᱚᱞᱟᱭ, ᱟᱨ ᱚᱱᱟ ᱟᱵᱚ ᱟᱨᱟᱜ ᱥᱩᱛᱟᱹᱢ ᱛᱮ ᱛᱚᱞᱟᱭ, ᱟᱨ ᱵᱟᱝᱠᱷᱟᱱ ᱟᱵᱚ ᱚᱱᱟ ᱡᱮᱱᱟᱨᱮᱞ ᱥᱩᱛᱟᱹᱢ ᱛᱮᱦᱚᱸ ᱚᱱᱠᱟ ᱠᱚ ᱛᱚᱞ ᱦᱚᱪᱚᱭᱮᱭᱟ᱾ ᱛᱚᱞ ᱠᱟᱛᱮ ᱠᱚ ᱜᱚᱲ ᱦᱚᱪᱚᱭᱮᱭᱟ᱾ ᱜᱚᱲ ᱦᱚᱪᱚᱭᱟ, ᱜᱚᱲ ᱦᱩᱭ ᱛᱟᱭᱚᱢ, ᱛᱟᱭᱚᱢ ᱫᱚᱠᱚ ᱢᱮᱱᱟ, ᱚᱸᱰᱮ ᱡᱚᱛᱚᱣᱟᱜ ᱠᱟᱹᱢᱤ ᱪᱟᱵᱟᱭᱮᱱᱟ, ᱪᱟᱵᱟ ᱯᱚᱨᱮ ᱫᱚ ᱛᱟᱭᱚᱢ ᱫᱚᱠᱚ ᱢᱮᱱᱟ, ᱟᱞᱮ ᱫᱚ ᱵᱟᱞᱮ ᱠᱩᱥᱤ ᱞᱮᱱᱟ, ᱱᱩᱭ ᱢᱟᱨᱟᱝ ᱴᱷᱩᱸᱰᱜᱩ ᱡᱟᱶᱟᱭ ᱥᱮ ᱱᱟᱦᱟᱜ ᱮ ᱟᱹᱥᱩᱞ ᱫᱟᱲᱮᱭᱟᱭᱟ, ᱟᱫᱚ ᱛᱮᱦᱮᱧ ᱠᱷᱚᱱ ᱫᱚ ᱟᱞᱮ ᱫᱚ ᱵᱟᱞᱮ ᱯᱮᱲᱟᱜᱼᱟ, ᱱᱩᱭ ᱡᱟᱶᱟᱭ ᱫᱚ ᱵᱟᱭ ᱨᱚᱲ ᱠᱟᱱᱟ, ᱞᱟᱲᱟᱣ ᱦᱚᱸ ᱵᱟᱭ ᱞᱟᱲᱟᱣ ᱠᱟᱱᱟ, ᱟᱞᱮ ᱫᱚ ᱛᱮᱦᱮᱧ ᱠᱷᱚᱱ ᱫᱚ ᱟᱫᱚ ᱱᱩᱭ ᱥᱟᱞᱟᱜ ᱫᱚ ᱵᱟᱞᱮ ᱯᱮᱲᱟᱜᱼᱟ, ᱛᱮᱦᱮᱧ ᱜᱮ ᱠᱩᱲᱤ ᱜᱤᱫᱽᱨᱟᱹ ᱫᱚᱞᱮ ᱪᱷᱟᱹᱰᱩ ᱤᱫᱤᱭᱟ᱾ ᱤᱱᱟᱹ ᱛᱟᱭᱚᱢ ᱱᱚᱝᱠᱟ ᱠᱚ ᱢᱮᱱ ᱨᱮᱭᱟᱜ ᱚᱨᱛᱷᱚ ᱦᱩᱭᱩᱜ ᱠᱟᱱᱟ, ᱩᱱᱤ ᱴᱷᱮᱞᱟᱜ ᱠᱚ ᱵᱟᱯᱞᱟ ᱠᱮᱫ ᱛᱮ ᱟᱠᱚᱣᱟᱜ ᱯᱤᱲᱟᱹ ᱠᱚ ᱠᱚᱴᱟᱣ ᱠᱮᱜᱼᱟ᱾ ᱚᱱᱟ ᱠᱷᱟᱹᱛᱤᱨ ᱜᱮ ᱫᱟᱹᱭᱦᱟᱹ ᱫᱟᱨᱮ ᱠᱚᱫᱚ ᱟᱫᱷᱟᱱ ᱧᱮᱞ ᱢᱮᱱ ᱟᱹᱰᱤ ᱰᱷᱮᱨ ᱵᱚᱨᱥᱚ ᱫᱚ ᱵᱟᱝ ᱛᱟᱦᱮᱱᱟ᱾ ᱤᱱᱟᱹ ᱨᱮᱜᱮ ᱚᱱᱟ ᱡᱟᱦᱟᱸ ᱫᱟᱨᱮ ᱥᱟᱞᱟᱜ ᱵᱟᱯᱞᱟ ᱦᱩᱭ ᱠᱚᱜᱼᱟ, ᱚᱱᱟ ᱫᱟᱨᱮ ᱫᱚ ᱜᱩᱡᱩᱜᱼᱟ᱾ ᱴᱷᱤᱠ ᱟᱵᱚ ᱱᱚᱜᱼᱚ ᱱᱚᱣᱟ ᱚᱠᱟ ᱫᱟᱹᱭ ᱟᱵᱚ ᱨᱟᱹᱠᱷᱤ ᱛᱚᱞ ᱡᱚᱠᱷᱟ ᱥᱟᱡᱟᱣ ᱥᱟᱯᱲᱟᱣ ᱦᱚᱸ ᱴᱷᱤᱠ ᱱᱚᱝᱠᱟ ᱜᱮ ᱦᱩᱭᱩᱜ ᱠᱟᱱᱟ᱾ ᱚᱱᱟ ᱠᱷᱟᱹᱛᱤᱨ ᱥᱤᱸᱫᱩᱨᱮ ᱞᱟᱜᱟᱣᱟᱭ ᱠᱟᱱᱟ᱾ ᱚᱱᱟ ᱠᱷᱟᱹᱛᱤᱨ ᱜᱮ ᱤᱧᱟᱹᱜ ᱦᱤᱥᱟᱹᱵ ᱛᱮᱫᱚ ᱱᱚᱣᱟ ᱫᱚ ᱚᱥᱟᱹᱜᱩᱱ ᱨᱮᱭᱟᱜ ᱥᱤᱢᱵᱚᱞ ᱠᱟᱱᱟ᱾ ᱟᱵᱚ ᱫᱚ ᱚᱡᱚᱜ ᱡᱟᱯᱟᱜ ᱡᱚᱠᱷᱟ ᱢᱚᱬᱮ ᱦᱚᱲᱟᱜ ᱠᱟᱛᱷᱟ ᱤᱫᱤ ᱠᱟᱛᱮ, ᱢᱚᱬᱮ ᱦᱚᱲ ᱢᱮᱱ ᱠᱟᱛᱮ ᱚᱡᱚᱜ ᱡᱟᱯᱟᱜ ᱡᱚᱠᱷᱟ ᱥᱤᱸᱫᱩᱨ ᱫᱚᱠᱚ ᱞᱟᱜᱟᱣ ᱟᱠᱚᱣᱟ᱾ ᱟᱨ ᱢᱤᱫᱴᱟᱝ ᱱᱚᱰᱮ ᱧᱮᱞ ᱵᱤᱱ, ᱢᱚᱱᱮ ᱠᱚᱨᱚ ᱢᱤᱫᱴᱟᱝ ᱟᱡᱤᱡ ᱢᱤᱥᱨᱟ ᱛᱟᱭ ᱢᱮᱱᱟᱭᱟ, ᱟᱡ ᱰᱟᱺᱜᱩᱣᱟᱹ ᱨᱮ ᱱᱚᱝᱠᱟᱭ ᱥᱤᱸᱫᱩᱨ ᱟᱫᱮᱭᱟ, ᱫᱷᱩᱬᱟᱹ ᱫᱷᱩᱯᱚ ᱟᱫᱮᱭᱟᱭ, ᱨᱟᱹᱠᱷᱤ ᱛᱚᱞ ᱠᱮᱫᱮᱭᱟᱭ, ᱢᱮᱱᱠᱷᱟᱱ ᱡᱟᱶᱟᱭ ᱯᱚᱨᱮ ᱟᱨᱦᱚᱸ ᱩᱱᱤ ᱠᱩᱲᱤ ᱜᱤᱫᱽᱨᱟᱹ ᱟᱨᱦᱚᱸ ᱩᱭᱦᱟᱹᱨ ᱠᱟᱜ ᱠᱟᱱᱟ, ᱵᱟᱝ ᱱᱟᱦᱟᱜ ᱜᱚᱢᱦᱟ ᱯᱟᱨᱟᱵᱽ, ᱨᱟᱹᱠᱷᱤ ᱯᱟᱨᱟᱵᱽ ᱥᱮᱴᱮᱨᱚᱜ ᱠᱟᱱᱟ, ᱤᱧ ᱫᱚᱧ ᱪᱟᱞᱟᱜᱼᱟ, ᱤᱧ ᱵᱚᱭᱦᱟ ᱫᱚ ᱠᱟᱹᱴᱤᱡ ᱤᱧ ᱛᱚᱞᱟᱭ ᱜᱮᱭᱟ᱾ ᱱᱚᱝᱠᱟ ᱠᱟᱛᱮ ᱜᱤᱫᱽᱨᱟᱹ ᱯᱤᱫᱽᱨᱟᱹ ᱠᱚ ᱫᱟᱹᱲ ᱵᱟᱹᱜᱤ ᱠᱟᱛᱮ ᱨᱮᱦᱚᱸ ᱱᱚᱰᱮ ᱮᱠᱫᱚᱢ ᱦᱤᱡᱩᱜ ᱠᱟᱱᱛᱮ ᱱᱚᱰᱮ ᱨᱟᱹᱠᱷᱤ ᱛᱚᱞᱟᱭ ᱠᱟᱱᱟ᱾ ᱱᱚᱣᱟ ᱫᱚ ᱟᱹᱰᱤ ᱢᱟᱨᱟᱝ ᱵᱟᱹᱲᱤᱡ ᱠᱟᱱᱟ, ᱪᱮᱫᱟᱜ ᱥᱮ ᱱᱩᱭ ᱠᱩᱲᱤ ᱜᱤᱫᱽᱨᱟᱹ ᱫᱚᱵᱚ ᱡᱟᱶᱟᱭ ᱟᱠᱟᱫᱮᱭᱟ, ᱡᱟᱶᱟᱭ ᱠᱟᱛᱮ ᱩᱱᱤ ᱫᱚ ᱮᱴᱟᱜ ᱯᱟᱹᱨᱤᱥ ᱛᱮ ᱪᱟᱞᱟᱣ ᱟᱠᱟᱱᱟ, ᱮᱴᱟᱜ ᱯᱟᱹᱨᱤᱥ ᱦᱚᱲᱮ ᱦᱩᱭ ᱟᱠᱟᱱᱟ᱾ ᱟᱡᱤᱡ ᱵᱚᱭᱦᱟ ᱱᱚᱰᱮ ᱨᱟᱹᱠᱷᱤ ᱛᱚᱞ ᱨᱮᱭᱟᱜ ᱪᱮ ᱥᱤᱸᱫᱩᱨ ᱞᱟᱜᱟᱣ ᱨᱮᱭᱟᱜ, ᱫᱷᱩᱬᱟᱹ ᱫᱷᱩᱯᱚ ᱮᱢ ᱞᱟᱹᱜᱤᱫ ᱪᱮ ᱪᱩᱢᱟᱹᱲᱟ ᱞᱟᱹᱜᱤᱫ ᱟᱡᱟᱜ ᱚᱫᱷᱤᱠᱟᱨ ᱵᱟᱹᱱᱩᱜ ᱟᱱ ᱛᱟᱭᱟ, ᱚᱫᱷᱤᱠᱟᱨ ᱵᱟᱹᱱᱩᱜ ᱟᱱ ᱛᱟᱭᱟ᱾ ᱟᱨ ᱚᱱᱟ ᱫᱚ ᱦᱩᱲᱟᱹᱜᱚᱜ ᱜᱮᱭᱟ᱾ ᱡᱩᱫᱤ ᱢᱟᱹᱡᱷᱤ ᱢᱚᱬᱮ ᱦᱚᱲ ᱠᱚ ᱢᱮᱱᱟ, ᱮᱱᱠᱷᱟᱱ ᱫᱚ ᱦᱩᱭᱩᱜᱼᱟ᱾ ᱟᱨ ᱢᱤᱫᱴᱟᱝ ᱠᱟᱛᱷᱟ ᱦᱩᱭᱩᱜ ᱠᱟᱱᱟ, ᱟᱵᱚ ᱫᱚ ᱥᱟᱶᱛᱟ ᱨᱮᱫᱚ ᱫᱷᱚᱨᱚᱢ ᱵᱷᱟᱹᱭ ᱥᱤᱥᱴᱮᱢ ᱜᱮ ᱵᱟᱹᱱᱩᱜ ᱟᱱ ᱛᱟᱵᱚᱱᱟ᱾ ᱚᱠᱟ ᱡᱚᱠᱷᱟᱜ ᱠᱚ ᱫᱷᱚᱨᱚᱢ ᱵᱷᱟᱹᱭᱚᱜᱼᱟ, ᱚᱠᱟ ᱡᱚᱠᱷᱟᱜ ᱫᱷᱚᱨᱚᱢ ᱵᱷᱟᱹᱭ ᱠᱚ ᱧᱟᱢ ᱠᱚᱣᱟ, ᱫᱷᱚᱨᱢᱚ ᱨᱤᱱᱤᱡ ᱵᱷᱟᱹᱭ ᱢᱮᱱᱛᱮ ᱠᱚ ᱛᱤᱸᱜᱩᱱᱟ, ᱵᱚᱭᱦᱟ ᱠᱚ ᱛᱤᱸᱜᱩᱱᱟ, ᱚᱱᱟ ᱫᱚ ᱫᱩᱠ ᱵᱤᱯᱚᱫ ᱥᱚᱢᱚᱭ ᱨᱮ ᱢᱚᱬᱮ ᱦᱚᱲ ᱠᱚ ᱥᱟᱵ ᱟᱭᱟ᱾ ᱡᱟᱦᱟᱸ ᱠᱤ ᱡᱟᱝ ᱵᱟᱦᱟ ᱵᱚᱦᱮᱞ ᱡᱚᱠᱷᱟᱜ ᱡᱩᱫᱤ ᱵᱚᱭᱦᱟ ᱵᱟᱹᱱᱩᱜ ᱠᱚᱣᱟ, ᱟᱠᱚ ᱵᱚᱝᱥᱚ ᱚᱝᱥᱚ ᱦᱚᱸ ᱪᱤᱞᱤ ᱦᱚᱸ ᱵᱟᱹᱱᱩᱜ ᱠᱚᱣᱟ, ᱟᱡ ᱵᱟᱵᱟ ᱦᱚᱸ ᱵᱟᱹᱱᱩᱜ ᱮᱭᱟ, ᱪᱤᱞᱤ ᱦᱚᱸ ᱵᱟᱠᱚ ᱛᱤᱸᱜᱩᱱ ᱠᱟᱱᱟ, ᱩᱱ ᱡᱚᱠᱷᱟᱜ ᱫᱚ ᱢᱟᱹᱡᱷᱤ ᱦᱟᱲᱟᱢ ᱱᱚᱣᱟ ᱠᱟᱹᱢᱤ ᱠᱟᱹᱢᱤᱭᱟᱭ᱾ ᱟᱨ ᱵᱟᱝᱠᱷᱟᱱ ᱱᱩᱠᱩ ᱢᱟᱹᱡᱷᱤ ᱢᱚᱬᱮ ᱠᱚᱣᱟᱜ ᱱᱤᱨᱫᱮᱥ ᱛᱮ ᱩᱱᱤ ᱫᱚ ᱢᱩᱠᱟᱹᱢ ᱴᱟᱺᱰᱤ ᱨᱮ ᱩᱱᱤ ᱫᱚ ᱵᱚᱭᱦᱟ ᱠᱚ ᱥᱟᱵ ᱟᱭᱟ, ᱩᱱᱤᱜᱮ ᱩᱱᱤᱭᱟᱜ ᱠᱨᱤᱭᱟ ᱠᱚᱨᱢᱚ ᱠᱟᱹᱢᱤ ᱩᱱ ᱡᱚᱠᱷᱟᱜ ᱢᱮᱱᱟᱜᱼᱟ᱾ ᱟᱨ ᱱᱚᱝᱠᱟ ᱟᱵᱚ ᱫᱚ ᱴᱟᱴᱠᱟ ᱫᱚ ᱱᱚᱝᱠᱟ ᱵᱷᱟᱭ ᱠᱤ ᱫᱷᱚᱨᱚᱢ ᱵᱷᱟᱹᱭ ᱫᱚ ᱵᱟᱵᱚᱱ ᱧᱟᱢ ᱠᱚᱣᱟ᱾ ᱱᱤᱛᱟᱜ ᱡᱩᱜᱽ ᱨᱮ ᱱᱚᱣᱟ ᱟᱠᱚ ᱡᱟᱦᱟᱸ ᱠᱚ ᱠᱟᱹᱢᱤ ᱠᱟᱱᱟ, ᱫᱤᱠᱩᱣᱟᱜ ᱟᱠᱚ ᱫᱚ ᱵᱚᱭᱦᱟ ᱥᱟᱹᱜᱟᱹᱭ ᱛᱚᱯᱚᱞ ᱨᱮᱭᱟᱜ ᱢᱤᱫᱴᱟᱝ ᱥᱚᱱᱛᱚᱠ ᱞᱮᱠᱟᱛᱮ ᱨᱟᱹᱠᱷᱤ ᱠᱚ ᱛᱚᱞ ᱟᱠᱚ ᱠᱟᱱᱟ᱾ ᱢᱮᱱᱠᱷᱟᱱ ᱥᱟᱶᱛᱟ ᱟᱵᱚᱣᱟᱜ ᱦᱤᱥᱟᱹᱵ ᱛᱮᱵᱚᱱ ᱧᱮᱞ ᱞᱮᱠᱷᱟᱱ ᱱᱚᱣᱟ ᱫᱚ ᱟᱹᱰᱤᱜᱟᱱ ᱵᱷᱩᱞᱩᱜ ᱠᱟᱱᱟ, ᱟᱹᱰᱤᱜᱟᱱ ᱦᱩᱲᱟᱹᱜᱚᱜ ᱠᱟᱱᱟ᱾ ᱱᱚᱜᱼᱚ ᱱᱚᱝᱠᱟ ᱦᱩᱲᱟᱹᱜ ᱠᱷᱟᱹᱛᱤᱨ ᱜᱮ ᱯᱟᱞᱮᱱ ᱱᱚᱝᱠᱟᱱ ᱥᱟᱨᱟᱯ ᱠᱚᱫᱚ ᱟᱵᱚ ᱫᱚ ᱮᱴᱟᱜ ᱰᱟᱦᱟᱨ ᱛᱮ ᱮᱴᱟᱜ ᱥᱮᱱ ᱜᱚᱭᱚᱱᱚᱜ ᱨᱮᱭᱟᱜ ᱡᱤᱣᱤ ᱦᱚᱲᱢᱚ ᱠᱚᱨᱮ ᱱᱚᱝᱠᱟ ᱥᱩᱠ ᱫᱚ ᱵᱟᱵᱚᱱ ᱵᱩᱡᱷᱟᱹᱣᱮᱫᱼᱟ᱾ ᱚᱱᱟᱛᱮ ᱟᱵᱚᱣᱟᱜ ᱞᱟᱠᱪᱟᱨ ᱦᱤᱥᱟᱹᱵ ᱛᱮ ᱱᱚᱣᱟ ᱫᱚ ᱟᱹᱰᱤ ᱢᱟᱨᱟᱝ ᱜᱮ ᱵᱷᱩᱞᱩᱜ ᱠᱟᱱᱟ᱾ ᱡᱮᱛᱮ ᱵᱮᱲᱮ ᱟᱹᱵᱤᱱ ᱵᱤᱱ ᱞᱟᱹᱭ ᱠᱮᱜᱼᱟ, ᱥᱮᱛᱟ ᱵᱟᱯᱞᱟ ᱡᱚᱦᱚᱜ ᱡᱟᱦᱟᱸ ᱞᱮᱠᱟ ᱥᱮᱵᱟ ᱥᱮᱨᱣᱟ ᱧᱮᱞᱚᱜ ᱠᱟᱱᱟ, ᱚᱱᱠᱟ ᱜᱮ ᱱᱚᱰᱮ ᱨᱟᱠᱷᱤ ᱯᱟᱨᱟᱵᱽ ᱨᱮᱦᱚᱸ ᱥᱮᱵᱟ ᱥᱮᱨᱣᱟ ᱧᱮᱞᱚᱜ ᱠᱟᱱᱟ᱾ ᱡᱩᱫᱤ ᱥᱮᱢ ᱜᱮᱭᱟ ᱥᱮᱵᱟ ᱥᱮᱨᱣᱟ, ᱮᱱᱠᱷᱟᱱ ᱩᱱᱤ ᱢᱟ ᱪᱷᱟᱹᱰᱩᱭ ᱛᱮ ᱞᱮᱠᱷᱟᱭᱮᱱᱟᱭ, ᱪᱷᱟᱹᱰᱩᱭ ᱚᱱᱠᱟ ᱞᱮᱠᱟ ᱜᱮ ᱞᱮᱠᱷᱟᱜ ᱟᱭ, ᱢᱮᱱᱠᱷᱟᱱ ᱢᱟ ᱢᱚᱬᱮ ᱦᱚᱲ ᱢᱟ ᱵᱟᱠᱚ ᱥᱟᱵᱮᱭᱟ, ᱩᱱᱤ ᱢᱟ ᱪᱷᱟᱹᱰᱩᱭ ᱠᱟᱱᱟ ᱢᱮᱱᱛᱮ᱾ ᱡᱮᱦᱮᱛᱩ ᱫᱤᱠᱩᱣᱟᱜ ᱥᱚᱥᱱᱚᱜ ᱱᱚᱰᱮ ᱵᱚ ᱤᱭᱟᱹ ᱠᱟᱱᱟ, ᱱᱩᱠᱩ ᱫᱚ ᱵᱟᱠᱚ ᱵᱟᱲᱟᱭ ᱛᱤᱭᱳᱜ ᱠᱟᱜᱼᱟ᱾ ᱛᱚ ᱱᱚᱝᱠᱟ ᱫᱚ ᱢᱮᱱ ᱜᱟᱱ ᱞᱮᱠᱷᱟᱱ ᱫᱚ ᱱᱚᱣᱟ ᱫᱚ ᱵᱟᱹᱲᱤᱡ ᱩᱛᱟᱹᱨ ᱜᱮᱭᱟ, ᱟᱨ ᱵᱟᱹᱲᱤᱡ ᱚᱨᱥᱚᱝ ᱜᱮ ᱱᱚᱣᱟ ᱩᱱᱠᱤᱱ ᱪᱮᱛᱟᱱ ᱨᱮᱫᱚ ᱯᱟᱲᱟᱜᱼᱟ᱾ ᱚᱱᱟ ᱫᱚ ᱚᱥᱟᱹᱜᱩᱱ ᱠᱟᱱᱟ᱾ ᱩᱱᱤ ᱢᱤᱫ ᱨᱚᱠᱚᱢ ᱛᱮ ᱟᱢ ᱫᱚᱢ ᱛᱚᱞ ᱠᱩᱴᱯᱟᱴ ᱠᱟᱭ ᱠᱟᱱᱟ, ᱛᱚᱞ ᱠᱩᱴᱯᱟᱴ ᱠᱟᱭ ᱠᱟᱱᱛᱮ ᱟᱢ ᱫᱚᱢ ᱢᱚᱱ ᱤᱪᱪᱷᱟᱹᱢ ᱫᱟᱬᱟ ᱡᱚᱝ ᱠᱟᱱᱟ, ᱥᱮ ᱪᱮᱛᱟᱱ ᱨᱮᱢ ᱵᱚᱸ ᱠᱟᱱᱟ, ᱟᱨ ᱪᱮᱫ ᱮᱢ ᱪᱤᱠᱟᱹ ᱠᱟᱱᱟ, ᱱᱚᱝᱠᱟ ᱞᱮᱠᱟ ᱦᱚᱸ ᱢᱤᱫ ᱞᱮᱠᱟ ᱵᱩᱡᱷᱟᱹᱣ ᱜᱚᱫᱚᱜᱼᱟ᱾ ᱟᱵᱚ ᱦᱚᱸ ᱵᱟᱡᱟᱨ ᱦᱟᱡᱟᱨ ᱨᱮ ᱡᱟᱦᱟᱸ ᱛᱤᱱᱟᱹᱝ ᱢᱮᱱᱟᱜ ᱠᱚᱣᱟ, ᱡᱟᱦᱟᱸᱭ ᱠᱚᱠᱚ ᱛᱟᱦᱮᱱ ᱠᱟᱱᱟ, ᱚᱵᱚᱥᱥᱳᱭ ᱤᱧ ᱯᱟᱹᱛᱭᱟᱹᱜ ᱠᱟᱱᱟ, ᱡᱮᱦᱮᱛᱩ ᱫᱤᱠᱩ ᱜᱟᱫᱮᱞ ᱨᱮᱵᱚᱱ ᱛᱟᱦᱮᱱ ᱠᱟᱱᱟ, ᱜᱤᱫᱽᱨᱟᱹ ᱠᱚ, ᱦᱟᱹᱱᱤ ᱜᱤᱫᱽᱨᱟᱹ ᱡᱩᱫᱤ ᱨᱟᱹᱠᱷᱤ ᱠᱚ ᱛᱚᱞ ᱠᱟᱫᱮᱭᱟ ᱠᱷᱟᱱ, ᱟᱯᱱᱟᱨᱤᱡ ᱜᱤᱫᱽᱨᱟᱹ ᱩᱱᱤ ᱜᱩᱲᱫᱟᱹᱣ ᱟᱛᱮ ᱨᱟᱜᱟᱭ, "ᱤᱧ ᱫᱚ ᱪᱮᱫᱟᱜ ᱵᱟᱯᱮ ᱛᱚᱞ ᱟᱹᱫᱤᱧᱟ?" ᱚᱱᱠᱟ ᱵᱩᱡᱷᱟᱹᱣ ᱠᱟᱛᱮ ᱚᱱᱠᱟ ᱠᱚ ᱛᱚᱞ ᱟᱠᱚ ᱠᱟᱱᱟ᱾ ᱛᱚ ᱵᱟᱠᱚ ᱵᱟᱲᱟᱭ ᱟᱠᱟᱫᱼᱟ, ᱜᱟᱨᱰᱤᱭᱟᱱ ᱦᱚᱸ ᱠᱟᱹᱴᱤᱡ ᱵᱟᱲᱟᱭ ᱫᱚᱨᱠᱟᱨᱚᱜ ᱠᱟᱱᱟ᱾ ᱡᱩᱫᱤ ᱠᱚ ᱵᱷᱩᱞ ᱵᱷᱟᱞ ᱛᱮᱠᱚ ᱛᱚᱞ ᱟᱠᱚ ᱠᱟᱱᱟ, ᱚᱱᱟ ᱠᱚ ᱱᱤᱛᱚᱜ ᱥᱚᱢᱚᱭ ᱨᱮ ᱪᱮᱫ ᱠᱚ ᱪᱤᱠᱟᱹᱭᱟ? ᱨᱟᱹᱠᱷᱤ ᱠᱚ ᱛᱚᱞ ᱠᱟᱛᱮ ᱠᱚ ᱫᱮᱠᱷᱟᱣ ᱠᱟᱱᱟ, ᱥᱳᱥᱟᱞ ᱢᱤᱰᱤᱭᱟ ᱨᱮᱠᱚ ᱟᱲᱟᱜᱮᱜᱼᱟ, ᱵᱟᱝᱟ ᱨᱟᱹᱠᱷᱤ ᱫᱚ ᱟᱞᱮᱭᱟᱜ ᱠᱟᱱᱟ, ᱚᱠᱚᱭ ᱢᱟᱱᱟᱭᱮᱜᱼᱟ, ᱪᱮᱫ ᱠᱷᱟᱹᱛᱤᱨ ᱢᱟᱱᱟᱭᱮᱜᱼᱟ, ᱱᱚᱣᱟ ᱠᱚᱫᱚ ᱠᱟᱛᱷᱟ ᱵᱷᱩᱞ ᱡᱤᱱᱤᱥ ᱠᱟᱱᱟ, ᱱᱩᱠᱩ ᱦᱟᱸᱰᱮ ᱠᱚ ᱥᱚᱫᱚᱨᱮᱜᱼᱟ, ᱱᱚᱣᱟ ᱠᱚᱫᱚ ᱟᱹᱰᱤ ᱢᱟᱨᱟᱝ ᱵᱷᱩᱞ ᱠᱟᱱᱟ᱾ ᱚᱱᱠᱟ ᱜᱮ ᱵᱟᱝ ᱵᱟᱲᱟᱭ ᱨᱮ ᱟᱹᱰᱤ ᱜᱟᱱ ᱠᱚ ᱵᱷᱩᱞ ᱟᱠᱟᱫᱼᱟ᱾ ᱱᱤᱛᱚᱜ ᱵᱚᱱ ᱵᱟᱲᱟᱭᱮᱜᱼᱟ, ᱨᱟᱹᱠᱷᱤ ᱫᱚ ᱟᱵᱚᱣᱟᱜ ᱵᱟᱝ ᱠᱟᱱᱟ, ᱚᱱᱟᱛᱮ ᱟᱵᱚ ᱫᱚ ᱵᱟᱵᱚᱱ ᱛᱚᱞᱟ, ᱵᱟᱵᱚᱱ᱾ ᱵᱚᱭᱦᱟ ᱥᱟᱹᱜᱟᱹᱭ ᱫᱚ ᱠᱷᱟᱹᱞᱤ ᱨᱟᱹᱠᱷᱤ ᱛᱚᱞ ᱞᱮᱱᱠᱷᱟᱱ ᱜᱮ ᱟᱹᱠᱤᱱᱟᱜ ᱵᱚᱭᱦᱟ ᱥᱟᱹᱜᱟᱹᱭ ᱫᱚ ᱡᱚᱲᱟᱣ ᱟᱨ ᱵᱟᱝ ᱦᱩᱭᱩᱜᱼᱟ᱾ ᱮᱱᱠᱷᱟᱱ ᱢᱟ ᱟᱨ ᱡᱟᱹᱥᱛᱤ ᱧᱮᱞ ᱵᱤᱱ ᱟᱹᱵᱤᱱ, ᱟᱵᱚ ᱥᱟᱶᱛᱟ ᱨᱮ ᱱᱤᱡᱮᱨ ᱵᱚᱭᱦᱟ ᱴᱷᱮᱱ ᱫᱚ ᱨᱟᱹᱠᱷᱤ ᱫᱚ ᱵᱟᱠᱚ ᱛᱚᱞ ᱦᱚᱪᱚᱜ ᱠᱟᱱᱟ, ᱱᱤᱡᱮᱨ ᱵᱚᱦᱤᱱ ᱴᱷᱮᱱ ᱫᱚ ᱵᱟᱠᱚ ᱛᱚᱞ ᱦᱚᱪᱚᱜ ᱠᱟᱱᱟ, ᱩᱱᱠᱩ ᱫᱚ ᱟᱨ ᱮᱴᱟᱜ ᱴᱷᱮᱱ, ᱮᱴᱟᱜ ᱯᱟᱹᱨᱤᱥ ᱨᱮᱱ ᱠᱩᱲᱤ ᱠᱚ ᱥᱟᱞᱟᱜ ᱠᱚ ᱛᱚᱞ ᱦᱚᱪᱚᱜ ᱠᱟᱱᱟ, ᱩᱱᱠᱩ ᱴᱷᱮᱱ ᱠᱚ ᱛᱚᱞ ᱦᱚᱪᱚᱜ ᱠᱟᱱᱟ, ᱵᱚᱭᱦᱟ ᱵᱚᱭᱦᱟ ᱠᱤᱱ ᱥᱟᱹᱜᱟᱹᱭᱚᱜ ᱠᱟᱱᱟ, ᱧᱮᱞ ᱡᱚᱝ ᱞᱮᱠᱟ ᱚᱱᱠᱟ ᱫᱚ ᱦᱚᱲ ᱴᱷᱮᱱ ᱧᱮᱞ ᱦᱚᱪᱚ ᱞᱮᱠᱟ ᱵᱟᱝ, ᱩᱱᱠᱤᱱ ᱫᱚᱠᱤᱱ ᱵᱚᱭᱦᱟ ᱠᱟᱱᱟ, ᱭᱟ ᱱᱚᱣᱟ ᱢᱟ ᱟᱵᱚ ᱥᱟᱶᱛᱟ ᱨᱮᱭᱟᱜ ᱵᱟᱝ ᱠᱟᱱᱟ, ᱟᱹᱵᱤᱱ ᱵᱚᱭᱦᱟᱜ ᱠᱟᱱᱟ ᱪᱤᱠᱟᱹᱛᱮ? ᱛᱟᱯᱚᱨᱮ ᱱᱚᱣᱟ ᱨᱮᱭᱟᱜ ᱠᱚ ᱚᱯᱚᱵᱮᱵᱚᱦᱟᱨᱮᱜᱼᱟ, ᱫᱤᱠᱩᱣᱟᱜ ᱥᱚᱝᱥᱠᱨᱤᱛᱤ ᱠᱚ ᱚᱯᱚᱵᱮᱵᱚᱦᱟᱨᱮᱜᱼᱟ, ᱚᱱᱠᱟ ᱛᱮᱠᱚ ᱵᱚᱭᱦᱟ ᱵᱚᱭᱦᱟᱜ ᱠᱟᱱ ᱛᱮᱠᱚ ᱜᱟᱛᱮᱜ ᱠᱟᱱᱟ ᱠᱚ, ᱡᱚᱴᱟᱜ ᱠᱟᱱᱟ ᱠᱚ, ᱛᱟᱭᱚᱢ ᱛᱮᱦᱚᱸ ᱠᱚ ᱵᱟᱹᱦᱩ ᱡᱟᱶᱟᱭᱚᱜ ᱠᱟᱱᱟ᱾ ᱱᱚᱝᱠᱟ ᱟᱵᱚᱣᱟᱜ ᱮᱠᱥᱯᱤᱨᱤᱭᱮᱱᱥ ᱢᱮᱱᱟᱜᱼᱟ, ᱱᱚᱣᱟ ᱪᱮᱛᱟᱱ ᱨᱮ ᱵᱷᱟᱹᱜᱤ ᱞᱮᱠᱟᱞᱤᱧ ᱵᱟᱲᱟᱭ ᱟᱠᱟᱫᱼᱟ᱾ ᱱᱚᱝᱠᱟ ᱦᱚᱸᱠᱚ ᱠᱟᱹᱢᱤ ᱠᱟᱱ ᱜᱮᱭᱟ᱾ ᱛᱮᱬᱩ ᱡᱮᱞᱮᱠᱟ ᱜᱨᱤᱴᱤᱝᱥ, ᱜᱨᱤᱴᱤᱝ ᱢᱤᱫᱴᱮᱱ ᱮᱴᱟᱜ ᱞᱮᱠᱟᱱ ᱥᱚᱱᱛᱚᱠ ᱠᱟᱱᱟ, ᱚᱠᱟ ᱞᱮᱠᱟ ᱪᱤᱱᱦᱟᱹ ᱠᱟᱱᱟ, ᱚᱱᱟ ᱱᱤᱛᱚᱜ ᱱᱩᱠᱩ ᱦᱚᱲ ᱫᱚ ᱟᱵᱚᱨᱮᱱ ᱦᱚᱲ ᱠᱚ ᱚᱱᱟ ᱮᱴᱟᱜ ᱞᱮᱠᱟ ᱛᱮᱠᱚ ᱵᱮᱵᱚᱦᱟᱨ ᱠᱮᱜᱼᱟ, ᱫᱤᱠᱩ ᱦᱚᱸ ᱮᱴᱟᱜ ᱞᱮᱠᱟ ᱛᱮᱠᱚ ᱵᱮᱵᱚᱦᱟᱨ ᱤᱫᱤ ᱠᱮᱫ ᱛᱮ ᱱᱚᱣᱟ ᱨᱮᱭᱟᱜ ᱨᱩᱯ ᱠᱚ ᱵᱚᱫᱚᱞ ᱪᱷᱚᱫᱚᱞ ᱪᱟᱵᱟ ᱠᱮᱫᱟ᱾ ᱛᱮᱬᱩ ᱱᱚᱣᱟ ᱠᱚᱫᱚ ᱵᱟᱹᱲᱤᱡ ᱚᱨᱥᱚᱝ, ᱵᱟᱹᱲᱤᱡ ᱥᱚᱥᱱᱚᱜ ᱠᱟᱱᱟ, ᱱᱚᱣᱟ ᱠᱚ ᱟᱵᱚ ᱥᱟᱶᱛᱟ ᱛᱟᱞᱟᱨᱮ ᱵᱟᱝ ᱥᱟᱢᱟᱣ ᱨᱮᱭᱟᱜ ᱠᱟᱛᱷᱟ᱾ ᱱᱚᱣᱟ ᱠᱚᱫᱚ ᱟᱹᱰᱤ ᱜᱟᱱ ᱵᱷᱩᱞᱩᱜ ᱠᱟᱱᱟ᱾ ᱱᱚᱜᱼᱚᱭ ᱱᱚᱝᱠᱟ ᱯᱮ ᱟᱸᱡᱚᱢ ᱠᱮᱫ ᱛᱟᱵᱚᱱᱟ ᱟᱵᱚ ᱟᱨ ᱢᱤᱫᱴᱟᱝ ᱠᱟᱛᱷᱟ ᱦᱩᱭᱩᱜ ᱠᱟᱱᱟ, ᱢᱟᱱᱮ ᱢᱤᱫᱴᱟᱝ ᱯᱟᱹᱛᱭᱟᱹᱣ, ᱯᱟᱹᱛᱭᱟᱹᱣ ᱢᱤᱫᱴᱟᱝ, ᱟᱫᱚ ᱵᱚᱭᱦᱟ ᱢᱮᱱᱛᱮ ᱪᱮᱫ, ᱟᱫᱚ ᱚᱱᱟ ᱫᱚ ᱵᱚᱭᱦᱟ ᱪᱮᱛᱟᱱ ᱨᱮ ᱚᱵᱤᱥᱥᱟᱥ ᱛᱟᱦᱮᱱ ᱠᱟᱱᱟ᱾ ᱟᱫᱚ ᱨᱟᱹᱠᱷᱤ ᱛᱚᱞᱟᱱᱟᱜ ᱜᱮ ᱵᱚᱭᱦᱟ, ᱵᱟᱝᱠᱷᱟᱱ ᱫᱚ ᱟᱫᱚ ᱵᱚᱭᱦᱟ ᱫᱚ ᱵᱟᱝ ᱠᱟᱱᱟᱭ᱾ ᱢᱤᱫᱴᱟᱝ ᱮᱸᱜᱟᱛ ᱟᱯᱟᱛ ᱨᱤᱱ ᱢᱤᱫᱴᱟᱝ ᱵᱚᱭᱦᱟ ᱠᱟᱱᱟᱭ, ᱩᱱᱤ ᱫᱚ ᱨᱟᱹᱠᱷᱤᱢ ᱛᱚᱞᱟᱫᱮ ᱨᱮᱦᱚᱸ ᱵᱚᱭᱦᱟ ᱠᱟᱱᱟ, ᱵᱟᱢ ᱛᱚᱞᱟᱫᱮ ᱨᱮᱦᱚᱸ ᱵᱚᱭᱦᱟ ᱠᱟᱱᱟ᱾ ᱩᱱᱤ ᱪᱮᱫ ᱟᱫᱚ ᱮᱴᱟᱜ ᱦᱚᱲ ᱟᱨ ᱢᱤᱫᱴᱟᱝ ᱮᱴᱟᱜ ᱵᱚᱭᱦᱟ ᱡᱩᱫᱤᱢ ᱛᱚᱞᱟᱫᱮᱭᱟ, ᱮᱱᱠᱷᱟᱱ ᱟᱢ ᱱᱩᱭ ᱡᱮ ᱵᱚᱭᱦᱟ ᱪᱮᱛᱟᱱ ᱨᱮ ᱚᱵᱤᱥᱣᱟᱥ ᱞᱮᱠᱟ ᱛᱟᱦᱮᱱ ᱠᱟᱱᱟ, ᱛᱟᱦᱚᱞᱮ ᱱᱩᱭ ᱫᱚ ᱟᱢ ᱫᱚ ᱵᱟᱢ ᱯᱟᱹᱛᱭᱟᱹᱣᱟᱭ ᱠᱟᱱᱟ᱾ ᱱᱚᱣᱟ ᱠᱚ ᱡᱤᱱᱤᱥ ᱫᱚ ᱢᱚᱴᱟᱢᱩᱴᱤ ᱫᱚ ᱟᱹᱰᱤᱜᱟᱱ ᱵᱷᱩᱞ ᱜᱮᱭᱟ᱾ ᱟᱨᱦᱚᱸ ᱟᱨ ᱠᱟᱹᱴᱤᱡ ᱪᱩᱞᱩᱝ ᱡᱩᱫᱤ ᱵᱷᱤᱛᱨᱤ ᱧᱚᱜ ᱛᱮᱵᱚᱱ ᱧᱮᱞᱟ, ᱮᱱᱠᱷᱟᱱ ᱫᱚ ᱛᱟᱦᱚᱞᱮ ᱟᱨ ᱢᱤᱫ ᱦᱚᱲᱮ ᱵᱚᱭᱦᱟᱭ ᱠᱟᱱᱟ᱾ ᱛᱟᱦᱚᱞᱮ ᱧᱟᱢ ᱡᱚᱝ, ᱮᱠᱟᱞ ᱧᱟᱢ ᱟᱹᱜᱩ, ᱢᱚᱦᱮᱥᱣᱚᱨ ᱜᱚᱢᱠᱮ᱾ ᱦᱟᱹᱨ ᱟᱹᱜᱩ ᱢᱤᱫᱴᱟᱝ ᱵᱚᱭᱦᱟ ᱩᱱᱤ ᱥᱚᱱᱛᱚᱠᱮ ᱧᱟᱢᱟ ᱵᱟᱝ, ᱩᱱᱤ ᱫᱚ ᱟᱞᱚ ᱠᱚ ᱨᱚᱲ ᱢᱟᱸᱜᱟᱞᱮ ᱢᱟ, ᱚᱱᱟ ᱠᱷᱟᱹᱛᱤᱨ ᱤᱧ ᱦᱚᱨᱚᱜ ᱟᱭ ᱠᱟᱱᱟ, ᱱᱚᱜᱼᱚ ᱱᱚᱝᱠᱟ ᱞᱮᱠᱟᱱ ᱦᱚᱸ ᱠᱟᱛᱷᱟ᱾ ᱛᱚ ᱱᱚᱣᱟ ᱫᱚ ᱢᱚᱴᱟᱢᱩᱴᱤ ᱧᱮᱞ ᱠᱟᱱᱟ, ᱥᱤᱸᱫᱩᱨ ᱚᱠᱟ ᱞᱟᱜᱟᱜ ᱠᱟᱱᱟ ᱟᱨ ᱨᱟᱹᱠᱷᱤ ᱚᱠᱟ ᱥᱩᱛᱟᱹᱢ ᱛᱚᱞᱚᱜ ᱠᱟᱱᱟ, ᱱᱚᱣᱟ ᱫᱚ ᱵᱟᱹᱲᱤᱡ ᱜᱮᱭᱟ᱾ ᱠᱮᱵᱚᱞ ᱥᱩᱛᱟᱹᱢ ᱫᱚ ᱠᱮᱵᱚᱞ ᱢᱟᱹᱡᱷᱤ ᱢᱚᱬᱮ ᱦᱚᱲ ᱜᱮᱠᱚ ᱱᱤᱨᱫᱮᱥ ᱛᱮᱜᱮ ᱡᱟᱦᱟᱸ ᱛᱚᱞ ᱦᱩᱭ ᱫᱟᱲᱮᱭᱟᱜᱼᱟ, ᱡᱟᱦᱟᱸ ᱜᱤᱨᱟᱹ ᱵᱚᱱ ᱛᱚᱞᱮᱜᱼᱟ, ᱡᱟᱦᱟᱸᱭ ᱠᱤ ᱫᱟᱨᱮ ᱨᱮ ᱵᱚᱸᱜᱟ ᱵᱩᱨᱩ ᱡᱚᱠᱷᱚᱱ ᱚᱱᱟ ᱦᱚᱸᱵᱚᱱ ᱛᱚᱞᱮᱜᱼᱟ᱾ ᱚᱱᱟ ᱫᱚ ᱢᱚᱬᱮ ᱠᱚ ᱤᱫᱤ ᱠᱟᱛᱮ ᱜᱮ ᱟᱵᱚ ᱫᱚ ᱡᱟᱦᱟᱱᱟᱜ ᱵᱚᱱ ᱠᱟᱹᱢᱤᱭᱟ᱾ ᱟᱨ ᱱᱩᱠᱩ ᱢᱚᱬᱮ ᱯᱟᱸᱪ ᱵᱟᱝᱠᱷᱟᱱ ᱫᱚ ᱟᱵᱚ ᱱᱚᱝᱠᱟᱱᱟᱜ ᱠᱟᱹᱢᱤ ᱠᱚᱫᱚ ᱵᱟᱵᱚᱱ ᱠᱟᱹᱢᱤᱭᱟ᱾ ᱟᱨ ᱱᱚᱝᱠᱟᱱ ᱥᱚᱥᱚᱱᱚᱜ ᱡᱩᱫᱤ ᱟᱵᱚ ᱥᱟᱶᱛᱟ ᱪᱮᱛᱟᱱ ᱨᱮ ᱵᱚᱞᱚ ᱦᱤᱡᱩᱜᱼᱟ, ᱢᱮᱱᱠᱷᱟᱱ ᱟᱵᱚ ᱵᱚᱱ ᱞᱟᱹᱭᱚᱜ ᱠᱟᱱᱟ ᱮᱥᱴᱤ ᱠᱟᱱᱟ ᱵᱚ, ᱟᱵᱚ ᱫᱚ ᱵᱚ ᱥᱟᱨᱱᱟ ᱠᱟᱱᱟ, ᱟᱞᱮ ᱫᱚᱞᱮ ᱥᱟᱱᱛᱟᱲ ᱠᱟᱱᱟ᱾ ᱮᱱᱛᱮ ᱚᱥᱚᱞᱟᱜ ᱢᱩᱞ ᱡᱤᱱᱤᱥ ᱢᱟ ᱡᱚᱛᱚᱢ ᱵᱟᱹᱜᱤᱭᱟᱜ ᱠᱟᱱ ᱛᱟᱢ᱾ ᱟᱹᱵᱤᱱ ᱱᱚᱜᱼᱚᱭ ᱧᱮᱞ ᱵᱤᱱ, ᱱᱚᱣᱟ ᱦᱚᱞᱟ ᱢᱟᱦᱫᱮᱨ ᱜᱮ ᱦᱟᱱᱮ ᱨᱚᱛᱷᱚ ᱡᱟᱛᱨᱟ ᱚᱠᱟᱨᱮ ᱦᱩᱭᱱᱟ ᱵᱟᱹᱨᱯᱟᱫᱟ ᱨᱮ, ᱟᱵᱚᱨᱮᱱ ᱠᱚᱲᱟ ᱫᱟᱢᱟᱠ ᱫᱟᱢᱟᱠ ᱠᱚ ᱮᱱᱮᱡ ᱠᱟᱱᱟ᱾ ᱢᱟ ᱟᱫᱚᱢ ᱪᱤᱠᱟᱹᱭᱟ? ᱟᱵᱚ ᱢᱤᱫ ᱯᱟᱦᱴᱟ ᱛᱮ ᱛᱤᱱᱟᱹᱜ ᱥᱩᱥᱟᱹᱨᱤᱭᱟᱹ ᱥᱟᱶᱛᱟ ᱥᱩᱥᱟᱹᱨᱤᱭᱟᱹ ᱜᱚᱢᱠᱮ, ᱱᱚᱣᱟ ᱠᱚ ᱤᱫᱤ ᱠᱟᱛᱮ ᱪᱮᱸᱜᱷᱟ ᱪᱮᱛᱱᱟ ᱠᱚ ᱟᱵᱚᱨᱮᱱ ᱥᱚᱢᱟᱡᱽ ᱨᱮᱱ ᱦᱚᱲ ᱠᱚ ᱞᱟᱹᱠᱛᱤ ᱠᱟᱱᱟ᱾ ᱡᱟᱦᱟᱸ ᱛᱤᱱᱟᱹᱜ ᱟᱵᱚᱣᱟᱜ ᱥᱮᱵᱟ ᱥᱮᱨᱣᱟ ᱨᱮ ᱵᱟᱹᱱᱩᱜᱼᱟ, ᱚᱱᱟ ᱠᱚᱫᱚ ᱟᱵᱚ ᱥᱚᱢᱟᱡᱽ ᱛᱮ ᱵᱟᱝ ᱟᱹᱜᱩ ᱞᱟᱹᱠᱛᱤ ᱠᱟᱱᱟ᱾ ᱡᱮᱞᱮᱠᱟ ᱵᱤᱱ ᱞᱟᱹᱭ ᱠᱮᱜᱼᱟ, ᱱᱚᱜᱼᱚᱭ ᱡᱟᱦᱟᱱᱟᱜ ᱨᱟᱠᱷᱤ ᱨᱮᱱᱟᱜ ᱛᱚᱯᱚᱞ ᱠᱟᱱᱟ, ᱱᱚᱣᱟ ᱫᱚ ᱢᱤᱫ ᱵᱟᱯᱞᱟ ᱨᱮᱭᱟᱜ ᱡᱟᱦᱟᱸ ᱛᱤᱱᱟᱹᱜ ᱥᱮᱵᱟ ᱢᱮᱱᱟᱜᱼᱟ ᱪᱮ ᱛᱤᱱᱟᱹᱜ ᱠᱟᱹᱢᱤ ᱦᱚᱨᱟ ᱢᱮᱱᱟᱜᱼᱟ ᱵᱟᱯᱞᱟ ᱨᱮ, ᱢᱤᱫ ᱠᱚᱲᱟ ᱠᱩᱲᱤ ᱵᱟᱯᱞᱟ ᱦᱩᱭᱩᱜᱼᱟ, ᱚᱱᱟ ᱨᱮᱭᱟᱜ ᱤᱭᱟᱹ ᱠᱟᱱᱟ᱾ ᱱᱚᱣᱟ ᱠᱚ ᱟᱵᱚ ᱵᱟᱹᱭ ᱵᱟᱹᱭ ᱛᱮ ᱟᱵᱚ ᱥᱚᱢᱟᱡᱽ ᱛᱮ ᱵᱟᱹᱲᱤᱡ ᱚᱨᱥᱚᱝ ᱦᱤᱡᱩᱜ ᱠᱟᱱᱟ᱾ ᱛᱚᱵᱮ ᱛᱮᱦᱮᱧᱟᱜ ᱱᱚᱣᱟ ᱜᱟᱞᱚᱪ ᱟᱠᱷᱲᱟ ᱱᱚᱰᱮ ᱜᱮ ᱛᱷᱩᱠᱟᱹᱢ ᱫᱚᱦᱚᱭᱟ᱾ ᱢᱟ ᱛᱚᱵᱮ ᱜᱚᱢᱠᱮ, ᱟᱹᱞᱤᱧ ᱯᱟᱥᱴᱟ ᱠᱷᱚᱱ ᱟᱨ ᱟᱞᱮ ᱱᱚᱣᱟ ᱟᱹᱫᱤᱢ ᱱᱤᱭᱩᱡᱽ ᱪᱮᱱᱮᱞ ᱯᱟᱥᱴᱟ ᱠᱷᱚᱱ ᱡᱚᱦᱟᱨ ᱜᱮ᱾ ᱦᱚᱸ, ᱢᱟ ᱥᱟᱱᱟᱢ ᱠᱚ ᱟᱹᱞᱤᱧ ᱦᱚᱸ ᱡᱚᱦᱟᱨ ᱜᱮ, ᱡᱟᱦᱟᱸ ᱚᱠᱛᱚ ᱧᱟᱢ ᱠᱟᱛᱮ ᱱᱚᱣᱟ ᱟᱯᱮ ᱠᱚ ᱟᱹᱰᱤ ᱠᱷᱟᱴᱚ ᱢᱚᱪᱟᱛᱮ ᱱᱤᱱᱟᱹᱝ ᱠᱟᱛᱷᱟ ᱡᱟᱦᱟᱸ ᱛᱤᱱᱟᱹᱜ ᱞᱤᱧ ᱧᱮᱞ ᱛᱤᱭᱳᱜ ᱵᱟᱲᱟᱭ ᱛᱤᱭᱳᱜᱟᱜ ᱞᱤᱧ ᱞᱟᱹᱭ ᱠᱮᱜᱼᱟ᱾ ᱟᱨ ᱡᱟᱦᱟᱸ ᱛᱤᱱᱟᱹᱝ ᱴᱷᱤᱠ ᱟᱠᱟᱱᱟ, ᱛᱤᱱᱟᱹᱝ ᱵᱷᱩᱞ ᱟᱠᱟᱱᱟ, ᱪᱮᱫ ᱞᱮᱠᱟ ᱥᱟᱱᱟᱢ ᱠᱚ ᱵᱤᱪᱟᱹᱨ ᱯᱮ᱾ ᱟᱫᱚ ᱢᱚᱴᱟᱢᱩᱴᱤ ᱢᱩᱪᱟᱹᱫ ᱨᱮ ᱱᱤᱱᱟᱹᱜ ᱞᱤᱧ ᱢᱮᱱᱟ, ᱟᱵᱚ ᱥᱟᱶᱛᱟ ᱨᱮ ᱱᱚᱝᱠᱟᱱᱟᱜ ᱨᱟᱹᱠᱷᱤ ᱛᱚᱞ ᱦᱩᱭᱮᱱ, ᱠᱤ ᱦᱳᱞᱤ ᱦᱩᱭᱮᱱ, ᱠᱤ ᱟᱵᱚ ᱚᱱᱟ ᱡᱳᱣᱛᱩᱠ ᱯᱨᱚᱛᱷᱟ ᱦᱩᱭᱮᱱ, ᱠᱤ ᱡᱟᱦᱟᱸ ᱫᱤᱠᱩ ᱧᱮᱞᱛᱮ, ᱫᱤᱠᱩ ᱫᱟᱜ ᱡᱤᱱᱤᱥ ᱫᱚ ᱟᱵᱚ ᱥᱟᱶᱛᱟ ᱪᱮᱛᱟᱱ ᱨᱮᱵᱚᱱ ᱱᱚᱠᱚᱞ ᱞᱮᱠᱷᱟᱱ, ᱚᱱᱟ ᱫᱚ ᱩᱞᱴᱟᱹ ᱟᱵᱚ ᱥᱟᱶᱛᱟ ᱪᱮᱛᱟᱱ ᱨᱮᱫᱚ ᱯᱨᱚᱵᱷᱟᱵᱽ ᱮ ᱯᱚᱠᱟᱣᱟ᱾ ᱚᱱᱟ ᱠᱷᱟᱹᱛᱤᱨ ᱱᱚᱣᱟ ᱠᱚ ᱠᱷᱚᱱ ᱵᱟᱹᱭ ᱵᱟᱹᱭᱛᱮ ᱟᱵᱚ ᱥᱟᱱᱟᱢ ᱵᱚᱭᱦᱟ ᱢᱤᱥᱤ ᱠᱚ, ᱥᱟᱱᱛᱟᱲ ᱵᱚᱭᱦᱟ ᱢᱤᱥᱤ ᱠᱚ, ᱱᱚᱰᱮ ᱠᱷᱚᱱ ᱫᱚ ᱟᱵᱚ ᱥᱟᱦᱟᱜ ᱞᱟᱹᱠᱛᱤᱜ ᱠᱟᱱᱟ᱾ ᱵᱟᱹᱭ ᱵᱟᱹᱭ ᱛᱮ ᱨᱮᱦᱚᱸ ᱟᱵᱚ ᱫᱚ ᱱᱚᱣᱟ ᱫᱚ ᱥᱟᱦᱟᱜ ᱛᱮ ᱦᱩᱭᱩᱜᱼᱟ, ᱮᱵᱷᱚᱭᱮᱰ ᱛᱮ ᱦᱩᱭᱩᱜᱼᱟ᱾ ᱢᱟᱱᱮ ᱮᱸᱰᱮᱱᱟᱜ ᱟᱵᱚ ᱢᱤᱫᱴᱟᱝ ᱟᱵᱚᱣᱟᱜ ᱥᱚᱢᱟᱡᱽ ᱵᱚᱱ ᱨᱟᱠᱷᱟ ᱫᱚᱦᱚ ᱫᱟᱲᱮᱭᱟᱜ ᱛᱟᱵᱚᱱᱟ᱾ ᱟᱨ ᱵᱟᱝᱠᱷᱟᱱ ᱱᱚᱝᱠᱟ ᱫᱚ ᱵᱟᱹᱭ ᱵᱟᱹᱭ ᱛᱮ ᱱᱚᱣᱟ ᱥᱚᱢᱟᱡᱽ ᱛᱟᱵᱚᱱ ᱫᱤᱠᱩ ᱥᱮᱱ ᱜᱮ ᱢᱮᱥᱟᱜᱼᱟ, ᱦᱤᱱᱫᱩ ᱥᱮᱱᱚᱜᱼᱟ, ᱟᱨ ᱟᱵᱚᱣᱟᱜ ᱵᱟᱹᱭ ᱵᱟᱹᱭ ᱛᱮ ᱟᱵᱚᱣᱟᱜ ᱥᱚᱢᱟᱡᱽ ᱦᱚᱸ ᱵᱟᱹᱭ ᱛᱮ ᱞᱚᱴᱚᱢᱚᱜ ᱛᱟᱵᱚᱱᱟ, ᱢᱟᱞᱚᱴᱚᱜ ᱛᱟᱵᱚᱱᱟ᱾ ᱚᱱᱟ ᱠᱷᱟᱹᱛᱤᱨ ᱥᱟᱱᱟᱢ ᱠᱚ ᱱᱮᱦᱚᱨ, ᱱᱚᱣᱟ ᱠᱟᱛᱷᱟ, ᱟᱹᱞᱤᱧᱟᱜ ᱠᱟᱛᱷᱟ ᱠᱟᱹᱴᱤᱡ ᱪᱩᱞᱩᱝ ᱯᱮ ᱟᱸᱡᱚᱢᱟ ᱟᱨ ᱯᱮ ᱴᱷᱤᱠᱟᱹ ᱫᱚᱦᱚᱭᱟ, ᱞᱩᱛᱩᱨ ᱨᱮᱯᱮ ᱨᱮᱵᱮᱫᱟ ᱢᱮᱱᱛᱮ ᱟᱹᱞᱤᱧᱟᱜ ᱟᱸᱥ᱾ ᱢᱟ ᱛᱚᱵᱮ ᱥᱟᱱᱟᱢ ᱠᱚ ᱡᱚᱦᱟᱨ᱾ ᱡᱚᱦᱟᱨ ᱜᱮ ᱜᱚᱢᱠᱮ, ᱡᱚᱦᱟᱨ᱾